ᱟᱥᱟᱢ ᱨᱮᱱ ᱟᱹᱫᱤᱵᱟᱹᱥᱤ ᱫᱚ ᱠᱚ ᱜᱚᱡ ᱮᱫ ᱞᱮᱭᱟ ᱰᱟᱭᱨᱮᱠᱴ ᱢᱟᱨᱰᱟᱨ ᱛᱮ, ᱮᱱᱠᱷᱟᱱ ᱯᱩᱨᱟᱹ ᱵᱷᱟᱨᱚᱛ ᱨᱮᱱ ᱟᱹᱫᱤᱵᱟᱹᱥᱤ ᱠᱟᱜᱚᱡᱽ ᱠᱚᱞᱚᱢ ᱛᱮᱠᱚ ᱜᱚᱡ ᱮᱫ ᱵᱚᱱ ᱠᱟᱱ ᱜᱮᱭᱟ᱾ ᱥᱟᱱᱟᱢ ᱠᱚ ᱡᱚᱦᱟᱨ᱾ ᱟᱵᱚ ᱟᱥᱟᱢ ᱨᱮᱱ ᱠᱚ ᱞᱤᱰᱟᱨ ᱠᱚ ᱛᱟᱵᱚ ᱵᱟᱠᱚ ᱡᱩᱲᱟᱹᱣ ᱟᱠᱟᱱᱟ, ᱟᱨ ᱪᱮᱫ ᱞᱮᱠᱟ ᱱᱤᱛᱚᱜ ᱯᱨᱚᱜᱨᱮᱥ ᱵᱟᱝ ᱵᱟᱰᱟᱭᱚᱜ ᱠᱟᱱᱟ᱾ ᱟᱨ ᱯᱷᱮᱥᱵᱩᱠ ᱠᱚᱨᱮ ᱫᱚ ᱚᱱᱟ ᱯᱩᱨᱟᱱᱟ ᱠᱚᱠᱚ ᱟᱲᱟᱜ ᱵᱟᱲᱟᱭ ᱠᱟᱱ ᱜᱮᱭᱟ, ᱟᱨ ᱱᱟᱣᱟ ᱜᱷᱚᱴᱚᱱᱟ ᱫᱚ ᱰᱟᱭᱨᱮᱠᱴ ᱟᱵᱚ ᱞᱤᱰᱟᱨ ᱠᱚᱜᱮ ᱦᱩᱱᱟᱹᱝ ᱠᱚ ᱨᱤᱯᱳᱨᱴᱤᱝ ᱧᱚᱜ ᱞᱮᱠᱷᱟᱱ ᱫᱚ ᱦᱩᱱᱟᱹᱝ ᱴᱷᱤᱠᱚᱜ ᱜᱮᱭᱟ᱾ ᱦᱮᱸ ᱢᱮᱰᱟᱢ, ᱡᱚᱦᱟᱨ᱾ ᱦᱮᱸ, ᱡᱚᱦᱟᱨ᱾ ᱥᱚᱦᱟᱱ᱾ ᱦᱳᱭ ᱢᱮᱰᱟᱢ᱾ ᱟᱪᱪᱷᱟ, ᱴᱷᱤᱠ ᱜᱮᱭᱟ, ᱤᱧ ᱛᱷᱚᱲᱟᱧ ᱨᱤᱯᱳᱨᱴᱤᱝ ᱞᱮᱜᱮ᱾ ᱴᱷᱤᱠ ᱜᱮᱭᱟ, ᱦᱳᱭ᱾ ᱤᱱᱟᱹ ᱛᱟᱭᱚᱢ ᱟᱢ ᱛᱷᱚᱲᱟ ᱨᱤᱯᱳᱨᱴᱤᱝ ᱧᱚᱜ ᱢᱮ᱾ ᱱᱚᱣᱟ ᱜᱷᱚᱴᱚᱱᱟ ᱠᱚᱫᱚ ᱟᱥᱟᱢ ᱨᱮᱫᱚ ᱜᱚᱡ ᱜᱚᱯᱚᱡ ᱨᱮᱭᱟᱜ ᱫᱚ ᱚᱱᱟ ᱫᱚ ᱢᱤᱫᱴᱤᱡ, ᱚᱱᱟ ᱫᱚ ᱚᱱᱠᱟᱱ ᱴᱨᱮᱱᱰ ᱠᱟᱱᱟ ᱠᱤ ᱡᱟᱦᱟᱸ ᱨᱮᱜᱮ ᱡᱟᱦᱟᱱᱟᱜ ᱦᱩᱭᱩᱜᱼᱟ, ᱚᱱᱟ ᱜᱚᱡ ᱜᱚᱯᱚᱡ, ᱜᱚᱡ ᱜᱚᱯᱚᱡ, ᱪᱟᱦᱮ ᱩᱱᱤ ᱟᱥᱟᱢᱤ ᱥᱟᱞᱟᱜ ᱵᱚᱰᱚ ᱦᱩᱭᱩᱜ, ᱟᱥᱟᱢᱤ ᱥᱟᱞᱟᱜ ᱮᱴᱟᱜ ᱦᱚᱲ ᱠᱚ ᱦᱩᱭᱩᱜ, ᱭᱟ ᱵᱚᱰᱚ ᱠᱚᱣᱟᱜ, ᱢᱟᱱᱮ ᱮᱴᱟᱜ ᱥᱚᱢᱩᱫᱟᱭ ᱠᱚ ᱥᱟᱞᱟᱜ ᱦᱩᱭᱩᱜ, ᱢᱟᱱᱮ ᱱᱚᱣᱟ ᱫᱚ ᱢᱤᱫᱴᱤᱡ ᱧᱮᱞ ᱧᱮᱞ ᱛᱮᱦᱚᱸ ᱚᱱᱮ ᱚᱱᱠᱟ ᱪᱮᱪᱮᱫ ᱱᱟ ᱠᱤ ᱟᱡ ᱮ, ᱢᱟᱱᱮ ᱩᱱᱤ ᱫᱚ ᱜᱚᱡ ᱩᱛᱟᱹᱨ ᱠᱟᱭ ᱢᱮ, ᱠᱟᱹᱱᱩᱱ ᱯᱟᱹᱱᱩᱱ ᱠᱚᱫᱚ ᱚᱱᱟ ᱠᱚᱫᱚ ᱵᱟᱠᱚ ᱵᱟᱛᱟᱣᱟ᱾ ᱟᱨ ᱱᱚᱝᱠᱟᱱᱟᱜ ᱜᱷᱚᱴᱚᱱᱟ ᱠᱚ ᱧᱮᱞᱚᱜᱼᱟ᱾ ᱛᱚ ᱟᱵᱚ ᱥᱮᱸᱜᱮᱞ ᱚᱵᱷᱤᱭᱟᱱ ᱨᱮᱱ ᱡᱟᱦᱟᱸ ᱛᱤᱱᱟᱹᱜ ᱠᱚᱨᱢᱤ ᱠᱚ ᱢᱮᱱᱟᱜ ᱵᱚᱣᱟ ᱟᱨ ᱥᱚᱝᱜᱚᱴᱷᱚᱱ ᱨᱮ ᱢᱮᱱᱟᱜ ᱵᱚᱣᱟ, ᱯᱷᱚᱞᱚᱭᱟᱵᱚ ᱞᱤᱰᱟᱨ ᱠᱚ ᱛᱟᱵᱚ, ᱟᱵᱚ ᱫᱚ ᱥᱛᱷᱤᱛᱤ ᱯᱚᱨᱤᱥᱛᱷᱤᱛᱤ ᱧᱮᱞ ᱠᱟᱛᱮ ᱡᱚᱛᱚᱣᱟᱜ ᱪᱤᱠᱟᱭ ᱫᱚᱨᱠᱟᱨ᱾ ᱯᱞᱟᱥ ᱠᱟᱹᱱᱩᱱ ᱠᱚᱫᱚ ᱛᱤᱨᱮ ᱵᱟᱝ ᱦᱟᱛᱟᱣ ᱫᱚᱨᱠᱟᱨ, ᱢᱟᱱᱮ ᱜᱚᱡ ᱦᱟᱹᱵᱤᱡ ᱫᱚ ᱵᱟᱝ ᱥᱮᱱ ᱠᱟᱛᱮ, ᱟᱜᱟᱨ ᱚᱱᱠᱟᱱ ᱯᱚᱨᱤᱥᱛᱷᱤᱛᱤ ᱵᱟᱹᱱᱩᱜ ᱠᱷᱟᱱ ᱫᱚ, ᱩᱱᱤ ᱫᱚ ᱥᱟᱵ ᱠᱟᱛᱮ ᱩᱱᱤ ᱫᱚ ᱫᱟᱞ ᱵᱟᱲᱟ ᱠᱮᱫᱮᱭᱟᱢ, ᱢᱟᱱᱮ ᱡᱟᱦᱟᱸ ᱞᱮᱠᱟ ᱚᱱᱟ ᱥᱟᱸᱜᱮ ᱦᱚᱲᱮᱢ ᱛᱟᱦᱮᱱ ᱠᱷᱟᱱ ᱫᱚ ᱫᱟᱞ ᱫᱟᱯᱟᱞ ᱫᱚ ᱦᱩᱭᱩᱜ ᱜᱮᱭᱟ᱾ ᱟᱫᱚ ᱞᱮᱠᱤᱱ ᱯᱨᱚᱥᱟᱥᱚᱱ ᱠᱚ ᱴᱷᱮᱱ ᱡᱤᱢᱟᱹ ᱠᱟᱭ ᱫᱚᱨᱠᱟᱨ, ᱡᱤᱢᱟᱹ ᱠᱚ ᱫᱚᱨᱠᱟᱨ ᱥᱟᱵ ᱫᱚᱦᱚ ᱠᱟᱛᱮ᱾ ᱟᱨ ᱭᱟᱛᱷᱟ ᱥᱚᱢᱵᱷᱚᱵ ᱟᱵᱚ ᱟᱹᱫᱤᱵᱟᱹᱥᱤ ᱠᱚᱣᱟᱜ ᱡᱟᱦᱟᱸ ᱥᱛᱷᱤᱛᱤ ᱯᱚᱨᱤᱥᱛᱷᱤᱛᱤ ᱧᱮᱞᱚᱜ ᱠᱟᱱᱟ, ᱟᱵᱚ ᱫᱚ ᱡᱩᱢᱤᱫ ᱵᱟᱹᱱᱩᱜ ᱠᱚᱣᱟ, ᱡᱩᱢᱤᱫ ᱵᱟᱹᱱᱩᱜ ᱠᱚᱣᱟ᱾ ᱟᱨ ᱩᱱᱟᱹᱜ ᱢᱟᱱᱮ ᱞᱟᱹᱲᱦᱟᱹᱭ ᱞᱮᱠᱟᱱᱟᱜ ᱡᱟᱦᱟᱸ ᱢᱚᱱᱳᱵᱷᱟᱵ ᱦᱳᱱᱟ ᱪᱟᱦᱤᱭᱮ, ᱚᱱᱠᱟ ᱦᱚᱸ ᱵᱟᱹᱱᱩᱜᱼᱟ᱾ ᱥᱟᱸᱜᱮ ᱢᱤᱫ ᱴᱷᱮᱱᱮᱢ ᱡᱟᱣᱨᱟ ᱞᱮᱱᱠᱷᱟᱱ ᱫᱚ ᱦᱟ ᱦᱩ ᱦᱟ ᱦᱩ ᱟᱹᱰᱤ ᱜᱟᱱ ᱚᱰᱚᱠᱚᱜᱼᱟ ᱠᱚ, ᱫᱮᱞᱟ ᱵᱚ ᱫᱟᱞ ᱠᱚᱣᱟ, ᱫᱮᱞᱟ ᱵᱚ ᱱᱚᱝᱠᱟ ᱠᱚᱣᱟ, ᱫᱮᱞᱟ ᱵᱚ ᱚᱱᱠᱟ ᱠᱚᱣᱟ, ᱢᱟᱱᱮ ᱢᱤᱫᱴᱤᱡ ᱚᱱᱟ ᱫᱚ ᱟᱵᱮᱥ, ᱚᱱᱟ ᱵᱩᱫᱷᱤ ᱛᱮᱫᱚ ᱵᱟᱝᱟ, ᱟᱵᱮᱥ᱾ ᱟᱨ ᱵᱟᱠᱷᱟᱱ ᱫᱚ ᱱᱚᱣᱟ ᱧᱮᱞ ᱮᱱᱟ ᱠᱤ 26ᱴᱤ ᱚᱲᱟᱜ ᱠᱚ ᱡᱮᱨᱮᱫ ᱠᱮᱜᱼᱟ᱾ ᱤᱱᱟᱹ ᱠᱷᱟᱱ ᱢᱤᱫᱴᱤᱡ ᱵᱟᱨᱭᱟ ᱚᱲᱟᱜ ᱠᱚ ᱡᱮᱨᱮᱫ ᱠᱟᱱ ᱠᱷᱟᱱ ᱜᱮᱛᱚ ᱟᱢᱮᱢ ᱛᱮᱭᱟᱨᱚᱜᱼᱟ᱾ ᱟᱨᱚ ᱠᱚ ᱡᱮᱨᱮᱫ ᱠᱷᱟᱱ ᱫᱚᱵᱚ ᱫᱟᱨᱟᱢ ᱠᱚᱣᱟ᱾ ᱞᱮᱠᱤᱱ ᱚᱱᱟ ᱫᱚ ᱮᱠᱫᱚᱢ ᱡᱮᱨᱮᱫ ᱤᱫᱤ, ᱡᱮᱨᱮᱫ ᱤᱫᱤ, ᱡᱮᱨᱮᱫ ᱤᱫᱤ ᱠᱮᱜᱼᱟ ᱠᱚ᱾ ᱛᱚ ᱱᱚᱝᱠᱟᱱᱟᱜ ᱦᱚᱸ ᱥᱤᱠᱷᱱᱟᱹᱛ ᱟᱵᱚᱨᱮᱱ ᱦᱚᱲ ᱠᱚ ᱮᱢᱟ ᱠᱚ ᱨᱮᱭᱟᱜ ᱢᱮᱱᱟᱜᱼᱟ, ᱥᱩᱡᱽᱵᱩᱡᱽ᱾ ᱫᱚᱥᱟᱨ ᱫᱚ ᱡᱟᱦᱟᱸ ᱨᱮᱜᱮ ᱱᱚᱝᱠᱟᱱᱟᱜ ᱜᱷᱚᱴᱚᱱᱟ ᱦᱩᱭᱩᱜᱼᱟ, ᱱᱚᱣᱟ ᱨᱮᱭᱟᱜ ᱜᱷᱚᱴᱚᱱᱟ ᱨᱮᱭᱟᱜ ᱵᱤᱨᱳᱫᱷ ᱟᱵᱚᱣᱟᱜ ᱥᱚᱝᱜᱚᱴᱷᱚᱱ ᱥᱮᱫ ᱠᱷᱚᱱ ᱫᱚ ᱦᱩᱭᱩᱜ ᱫᱚᱨᱠᱟᱨ ᱜᱮ, ᱞᱤᱠᱷᱤᱛ ᱟᱠᱟᱨ ᱨᱮ᱾ ᱟᱹᱰᱤ ᱟᱭᱢᱟ ᱰᱤᱥᱴᱨᱤᱠᱴ ᱨᱮ, ᱟᱥᱟᱢ ᱨᱮᱜᱮ, ᱢᱟᱱᱮ ᱮᱴᱟᱜ ᱰᱤᱥᱴᱨᱤᱠᱴ ᱠᱚᱨᱮ ᱫᱚ, ᱮᱴᱟᱜ ᱥᱴᱮᱴ ᱠᱚᱨᱮ ᱫᱚ ᱱᱚᱣᱟ ᱫᱚ ᱠᱚᱨᱟᱣ, ᱚᱠᱟ ᱚᱠᱟ ᱡᱟᱭᱜᱟ ᱠᱚᱫᱚ ᱵᱚ ᱠᱚᱨᱟᱣ ᱫᱟᱲᱮᱭᱟᱜ ᱜᱮᱭᱟ, ᱚᱠᱟ ᱠᱚᱨᱮ ᱫᱚ ᱵᱟᱝ ᱜᱮ᱾ ᱞᱮᱠᱤᱱ ᱱᱚᱣᱟ ᱨᱮᱭᱟᱜ ᱯᱨᱚᱵᱷᱟᱵᱽ ᱡᱟᱫᱟ ᱯᱟᱲᱟᱜᱼᱟ᱾ ᱱᱚᱣᱟ ᱟᱥᱟᱢ ᱨᱮᱜᱮ ᱟᱹᱰᱤ ᱰᱤᱥᱴᱨᱤᱠᱴ ᱨᱮ ᱟᱵᱚᱣᱟᱜ ᱥᱚᱝᱜᱚᱴᱷᱚᱱ ᱠᱚ ᱢᱮᱱᱟᱜᱼᱟ᱾ ᱚᱱᱟ ᱥᱚᱝᱜᱚᱴᱷᱚᱱ ᱢᱟᱨᱯᱷᱚᱛ ᱚᱱᱟ ᱞᱤᱠᱷᱤᱛ ᱟᱠᱟᱨ ᱨᱮ ᱢᱤᱫᱴᱮᱡ ᱵᱤᱨᱳᱫᱷ ᱫᱟᱨᱡᱚᱜ ᱢᱟ, ᱟᱨ ᱱᱚᱝᱠᱟᱱ ᱜᱷᱚᱴᱚᱱᱟ ᱠᱚ ᱯᱩᱱᱚᱨᱵᱨᱤᱛᱤ ᱟᱞᱚ ᱦᱩᱭᱩᱜ ᱢᱟ, ᱱᱚᱝᱠᱟᱱᱟᱜ᱾ ᱟᱨ ᱡᱟᱦᱟᱸ ᱥᱚᱝᱜᱚᱴᱷᱚᱱ ᱱᱤᱛᱚᱜ ᱢᱤᱞᱟᱹᱣ ᱠᱟᱛᱮ ᱥᱚᱝᱜᱚᱴᱷᱚᱱ ᱛᱮᱭᱟᱨ ᱟᱠᱟᱱᱟ, ᱚᱱᱟ ᱥᱚᱝᱜᱚᱴᱷᱚᱱ ᱠᱷᱚᱡ ᱥᱚᱨᱠᱟᱨ ᱥᱟᱞᱟᱜ ᱰᱟᱭᱨᱮᱠᱴ ᱧᱟᱯᱟᱢ ᱠᱟᱛᱮ ᱚᱱᱟ ᱫᱚ ᱢᱮᱢᱳᱨᱮᱱᱰᱟᱢ ᱮᱢᱟᱭ ᱫᱚᱨᱠᱟᱨ ᱥᱚᱨᱠᱟᱨ᱾ ᱟᱨ ᱡᱟᱦᱟᱸ ᱜᱮ ᱠᱷᱚᱛᱤ ᱦᱩᱭ ᱠᱟᱱᱟ ᱚᱸᱰᱮ, ᱚᱱᱟ ᱠᱚ ᱮᱢᱚᱜ ᱢᱟ, ᱵᱮᱱᱟᱣ ᱟᱠᱚ ᱢᱟᱭ᱾ ᱟᱨ ᱨᱤᱞᱤᱯ ᱠᱮᱢᱯ ᱨᱮᱦᱚᱸ ᱡᱟᱦᱟᱸ ᱜᱮ ᱥᱚᱨᱠᱟᱨ ᱥᱮᱫ ᱠᱷᱚᱡ ᱧᱟᱢᱚᱜ ᱫᱚᱨᱠᱟᱨ, ᱚᱱᱟ ᱠᱚᱠᱚ ᱮᱢᱚᱜ ᱢᱟ᱾ ᱟᱨ ᱚᱸᱰᱮ ᱡᱟᱦᱟᱸ ᱦᱚᱲ ᱠᱚᱠᱚ ᱥᱟᱵ ᱠᱮᱫ ᱠᱚᱣᱟ, ᱚᱱᱟ ᱵᱮᱥ ᱩᱪᱤᱛ ᱡᱟᱸᱪ ᱦᱩᱭᱩᱜ ᱢᱟ᱾ ᱟᱨ ᱡᱟᱦᱟᱸᱭ ᱚᱸᱰᱮ ᱤᱱᱵᱚᱞᱵᱷ ᱵᱟᱹᱱᱩᱜ ᱮᱭᱟ, ᱩᱱᱠᱩ ᱫᱚᱠᱚ ᱟᱲᱟᱜ ᱠᱚᱢᱟ, ᱚᱱᱠᱟ ᱢᱤᱫᱴᱤᱡ ᱢᱮᱢᱳᱨᱮᱱᱰᱟᱢ ᱫᱚ ᱮᱢᱚᱜ ᱢᱟ᱾ ᱮᱢ ᱠᱮᱜᱼᱟ ᱪᱮᱯᱮ ᱵᱟᱝᱜᱮ? ᱟᱨ ᱟᱵᱚ ᱥᱮᱫ ᱠᱷᱚᱡ ᱫᱚ ᱡᱟᱦᱟᱸ ᱠᱟᱹᱱᱩᱱ ᱫᱨᱤᱥᱴᱤᱠᱳᱱ ᱛᱮ ᱚᱞ ᱛᱚᱞ ᱛᱮ ᱡᱟᱦᱟᱸ ᱛᱤᱱᱟᱹᱜ ᱯᱮ ᱫᱟᱲᱮᱭᱟᱜᱼᱟ, ᱵᱚ ᱫᱟᱲᱮᱭᱟᱜᱼᱟ, ᱢᱟᱱᱮ ᱚᱱᱟ ᱠᱚᱨᱟᱣ ᱫᱚᱨᱠᱟᱨ᱾ ᱟᱥᱟᱢ ᱨᱮ ᱱᱚᱣᱟ ᱫᱚ ᱦᱩᱭᱩᱜ ᱜᱮᱭᱟ᱾ ᱮᱴᱟᱜ ᱣᱟᱞᱟ ᱠᱚ ᱵᱟᱠᱚ ᱪᱟᱦᱟᱣᱮ ᱠᱟᱱᱟ ᱡᱮ ᱟᱯᱮ ᱵᱮᱱᱟᱜ ᱯᱮ, ᱟᱹᱫᱤᱵᱟᱹᱥᱤ ᱠᱚ ST ᱨᱮᱭᱟᱜ ᱫᱟᱨᱡᱟ ᱠᱚ ᱧᱟᱢ ᱢᱟ᱾ ᱛᱚ ᱚᱱᱟ ᱨᱮᱭᱟᱜ ᱦᱚᱸ ᱱᱚᱣᱟ ᱫᱚ ᱟᱹᱰᱤ ᱢᱟᱨᱟᱝ ᱤᱭᱟᱹ ᱠᱟᱱᱟ, ᱥᱚᱰᱭᱚᱱᱛᱨᱚ ᱠᱟᱱᱟ᱾ ᱟᱨ ᱫᱚᱥᱟᱨ ᱡᱤᱱᱤᱥ ᱫᱚ ᱵᱟᱰᱟᱭᱟᱠᱚ ᱪᱮ ᱟᱹᱫᱤᱵᱟᱹᱥᱤ ᱫᱚ ᱫᱟᱞ ᱠᱚᱢᱮ, ᱪᱮᱠᱟ ᱠᱚᱢᱮ, ᱩᱱᱠᱩ ᱠᱚ ᱫᱟᱹᱲᱟ, ᱢᱮᱱᱠᱷᱟᱱ ᱫᱚ ᱟᱹᱰᱤ ᱞᱮᱠᱟᱱᱟᱜ ᱵᱤᱨᱳᱫᱷ ᱵᱟᱝ ᱦᱩᱭᱩᱜᱼᱟ᱾ ᱪᱮᱫᱟᱜ ᱥᱮ ᱟᱠᱚᱨᱮᱱ ᱯᱩᱞᱤᱥ ᱠᱟᱱᱟ ᱠᱚ, ᱟᱠᱚᱨᱮᱱ ᱯᱨᱚᱥᱟᱥᱚᱱ ᱠᱟᱱᱟ ᱠᱚ ᱵᱚᱰᱚ ᱮᱨᱤᱭᱟ ᱨᱮᱢᱟ᱾ ᱟᱨ ᱚᱱᱠᱟ ᱠᱟᱛᱮ ᱯᱩᱨᱟᱹ ᱵᱚᱛᱚᱨ ᱦᱚᱪᱚ ᱦᱩᱭ ᱠᱟᱱᱟ᱾ ᱟᱨ ᱱᱚᱜᱼᱚᱭ ᱟᱵᱚ ᱵᱚ ᱪᱟᱞᱟᱣ ᱞᱮᱱᱟ ᱜᱚᱢᱠᱮᱭᱟᱜ ᱞᱤᱰᱟᱨᱥᱤᱯ ᱨᱮ, ᱡᱟᱦᱟᱸ ᱜᱩᱣᱟᱦᱟᱴᱤ ᱨᱮ ᱫᱷᱟᱨᱱᱟ ᱠᱮᱜᱼᱟ ᱵᱚ, ᱯᱨᱚᱫᱚᱨᱥᱚᱱ ᱠᱮᱜᱼᱟ ᱵᱚ, ᱡᱳᱨ ᱡᱚᱵᱚᱨ ᱢᱤᱫᱴᱤᱡ ᱫᱟᱲᱮ ᱵᱚ ᱫᱮᱠᱷᱟᱣ ᱠᱮᱜᱼᱟ᱾ ᱚᱱᱟ ᱛᱟᱭᱚᱢ ᱜᱮ ᱟᱹᱰᱤ ᱥᱚᱝᱜᱚᱴᱷᱚᱱ ᱠᱚᱦᱚᱸ ᱠᱚ ᱥᱟᱦᱚᱥ ᱵᱟᱲᱟ ᱠᱮᱜᱼᱟ ᱟᱨ ᱱᱤᱛᱚᱜ ᱫᱚ ᱱᱚᱜᱼᱚᱭ ᱟᱱᱫᱳᱞᱚᱱ ᱠᱚᱨᱮ ᱠᱚ ᱯᱷᱮᱰᱚᱜ ᱠᱟᱱᱟ᱾ ᱞᱮᱠᱤᱱ ᱟᱯᱟᱥ ᱨᱮ ᱛᱟᱞᱢᱮᱞ ᱠᱟᱛᱮ ᱡᱟᱦᱟᱸ ᱦᱤᱞᱳᱜ ᱜᱮ ᱱᱚᱝᱠᱟᱱ ᱠᱨᱟᱭᱥᱤᱥ ᱦᱤᱡᱩᱜᱼᱟ, ᱩᱱ ᱡᱚᱦᱚᱜ ᱫᱚ ᱮᱠᱚᱛᱟ ᱫᱮᱠᱷᱟᱣ ᱨᱮᱭᱟᱜ ᱢᱮᱱᱟᱜᱼᱟ᱾ ᱟᱨ ᱛᱷᱚᱲᱟ ᱱᱚᱣᱟ ᱯᱨᱮᱥᱟᱨ ᱮᱢ ᱨᱮᱭᱟᱜ ᱢᱮᱱᱟᱜᱼᱟ᱾ ᱟᱵᱚ ᱛᱟᱵᱚ ᱱᱩᱠᱩ ᱟᱱᱰᱟᱨᱜᱨᱟᱣᱩᱱᱰ ᱠᱚᱦᱚᱸ ᱛᱚ ᱥᱚᱨᱠᱟᱨ ᱥᱟᱞᱟᱜ ᱢᱮᱱᱟᱜ ᱠᱚᱣᱟ᱾ ᱟᱫᱚ ᱚᱱᱛᱮ ᱠᱷᱚᱡ ᱦᱚᱸ ᱛᱷᱚᱲᱟ ᱜᱚᱲᱚ ᱧᱟᱢ ᱞᱮᱱᱠᱷᱟᱱ ᱫᱚ ᱱᱟᱝ ᱵᱮᱥᱚᱜ ᱜᱮᱭᱟ᱾ ᱟᱪᱪᱷᱟ, ᱫᱚᱥᱨᱟ ᱟᱨ ᱢᱤᱫᱴᱤᱡ ᱱᱤᱛᱚᱜ ᱧᱮᱞ ᱧᱟᱢᱚᱜ ᱠᱟᱱᱟ ᱯᱷᱮᱥᱵᱩᱠ ᱠᱚᱨᱮ, ᱟᱵᱚ ᱱᱚᱜᱼᱚᱭ ᱥᱚᱨᱚᱥᱚᱛᱤ ᱯᱩᱡᱟᱹ ᱟᱹᱰᱤ ᱡᱳᱨ ᱠᱚ ᱢᱟᱱᱟᱣ ᱠᱮᱜᱼᱟ ᱟᱹᱛᱩ ᱟᱹᱛᱩ ᱨᱮ, ᱢᱩᱨᱛᱤ ᱠᱚ ᱵᱟᱹᱭᱥᱟᱹᱣ ᱠᱮᱫ ᱠᱚᱣᱟ, ᱫᱤᱠᱩ ᱠᱚ ᱵᱟᱠᱚ ᱮᱱᱮᱡ ᱠᱟᱱᱟ᱾ ᱟᱵᱚ ᱟᱹᱫᱤᱵᱟᱹᱥᱤ ᱠᱚ ᱱᱚᱝᱠᱟ ᱠᱚ ᱮᱱᱮᱡ ᱠᱟᱱᱟ ᱥᱟᱨᱟ ᱧᱤᱫᱟᱹ, ᱠᱚᱲᱟ ᱛᱮ ᱠᱩᱲᱤ ᱛᱮ, ᱯᱟᱹᱴᱷᱩᱣᱟᱹ ᱠᱚᱲᱟ ᱯᱟᱹᱴᱷᱩᱣᱟᱹ ᱠᱩᱲᱤ, ᱟᱨ ᱱᱩᱠᱩ ᱤᱭᱟᱹ ᱠᱚᱦᱚᱸ, ᱵᱟᱹᱦᱩ ᱠᱩᱲᱤ ᱠᱚᱦᱚᱸ᱾ ᱟᱫᱚ ᱵᱤᱨᱳᱫᱷ ᱫᱚ ᱟᱵᱚ ᱜᱮᱠᱚ ᱵᱤᱨᱳᱫᱷ ᱵᱚᱣᱟ, ᱢᱮᱱᱠᱷᱟᱱ ᱡᱟᱦᱟᱸ ᱥᱚᱢᱟᱡᱽ ᱨᱮᱱ, ᱢᱟᱱᱮ ᱢᱮᱱᱚᱜᱼᱟ ᱠᱚ, ᱟᱞᱮ ᱫᱚ ᱟᱹᱰᱤ ᱥᱚᱢᱟᱡᱽ ᱨᱮᱱ ᱤᱭᱟᱹ ᱠᱟᱱᱟᱞᱮ, ᱢᱟᱱᱮ ᱠᱟᱨᱛᱟ ᱫᱷᱟᱨᱛᱟ ᱠᱟᱱᱟᱞᱮ, ᱢᱮᱱᱠᱷᱟᱱ ᱱᱚᱣᱟ ᱠᱚᱫᱚ ᱵᱟᱠᱚ ᱧᱮᱞ ᱧᱟᱢᱟ᱾ ᱱᱚᱣᱟ ᱵᱟᱹᱲᱤᱡ ᱦᱚᱨ ᱛᱮ ᱪᱟᱞᱟᱣ ᱤᱫᱤᱜ ᱠᱟᱱᱟ᱾ ᱢᱩᱨᱛᱤ ᱯᱩᱡᱟᱹᱜ ᱠᱟᱱᱟᱢ ᱢᱟᱱᱮᱢ ᱟᱢ ᱫᱚᱢ ᱦᱤᱱᱫᱩ ᱠᱟᱱᱟ, ᱚᱱᱛᱮ ᱪᱟᱞᱟᱜ ᱠᱟᱱᱟ ᱛᱚ ᱢᱮᱴᱟᱨ᱾ ᱟᱫᱚ ᱱᱚᱣᱟ ᱦᱚᱸ ᱵᱟᱠᱚ ᱧᱮᱞ ᱧᱟᱢ ᱫᱟᱲᱮᱭᱟᱜ ᱠᱟᱱᱟ᱾ ᱥᱚᱵᱥᱮ ᱢᱟᱨᱟᱝ ᱫᱩᱠᱷᱚᱫ ᱜᱷᱚᱴᱚᱱᱟ ᱫᱚ ᱱᱚᱣᱟ ᱠᱟᱱᱟ, ᱱᱚᱣᱟ ᱠᱚᱫᱚ ᱟᱵᱚᱨᱮᱱ ᱥᱚᱢᱟᱡᱽ ᱨᱮᱱ ᱯᱟᱲᱦᱟ ᱞᱤᱠᱷᱟᱹ ᱦᱚᱲ ᱫᱚ ᱱᱟ ᱠᱚ ᱢᱮᱫ ᱞᱩᱛᱩᱨᱟᱜ ᱠᱟᱱᱟ, ᱱᱟ ᱚᱱᱟ ᱪᱮᱛᱟᱱ ᱨᱮ ᱪᱟᱨᱪᱟ ᱢᱮᱱᱟᱜᱼᱟ, ᱱᱟ ᱚᱱᱟ ᱪᱮᱛᱟᱱ ᱨᱮ ᱡᱟᱦᱟᱱᱟᱜ ᱢᱚᱱᱛᱚᱵᱽᱵᱚ ᱧᱮᱞ ᱧᱟᱢᱚᱜ ᱠᱟᱱᱟ ᱯᱷᱮᱥᱵᱩᱠ, ᱦᱳᱣᱟᱴᱥᱮᱯ ᱠᱚᱨᱮ, ᱪᱮᱫ ᱜᱮ ᱵᱟᱝ᱾ ᱢᱟᱱᱮ ᱟᱢ ᱫᱚ ᱟᱢ ᱞᱮᱠᱟ ᱛᱟᱦᱮᱱ ᱢᱮ, ᱤᱧ ᱫᱚ ᱤᱧ ᱞᱮᱠᱟᱧ ᱛᱟᱦᱮᱱᱟ᱾ ᱞᱮᱠᱤᱱ ᱥᱮᱸᱜᱮᱞ ᱫᱚᱠᱚ ᱧᱮᱞ ᱧᱟᱢᱟ, ᱥᱮᱸᱜᱮᱞ ᱫᱚᱵᱚ ᱵᱤᱨᱳᱫᱷᱮᱭᱟ ᱡᱚᱛᱚ, ᱪᱟᱦᱮ ᱩᱱᱤ ᱵᱩᱫᱽᱫᱷᱤᱡᱤᱵᱤ ᱦᱩᱭᱩᱜ, ᱪᱟᱦᱮ ᱩᱱᱤ ᱨᱟᱭᱴᱟᱨᱥ ᱦᱩᱭᱩᱜ, ᱪᱟᱦᱮ ᱟᱥᱮᱠᱟ ᱦᱩᱭᱩᱜᱼᱟ, ᱪᱟᱦᱮ ᱢᱟᱹᱡᱷᱤ ᱯᱟᱨᱜᱟᱱᱟ ᱦᱩᱭᱩᱜᱼᱟ, ᱪᱟᱦᱮ ᱢᱟᱹᱡᱷᱤ ᱯᱟᱨᱜᱟᱱᱟ ᱢᱟᱦᱟᱞᱮ ᱦᱩᱭᱩᱜᱼᱟ, ᱪᱟᱦᱮ ᱡᱟᱦᱟᱸᱭ ᱜᱮ ᱥᱚᱝᱜᱚᱴᱷᱚᱱᱮ ᱦᱩᱭᱩᱜ, ᱠᱷᱟᱹᱞᱤ ᱱᱚᱡᱚᱨ ᱫᱚ ᱛᱟᱦᱮᱱᱟ ᱥᱮᱸᱜᱮᱞ ᱪᱮᱛᱟᱱ ᱨᱮ᱾ ᱟᱨ ᱵᱮᱥᱮ ᱠᱟᱹᱢᱤ ᱨᱮᱦᱚᱸ ᱩᱱᱤᱭᱟᱜ ᱫᱚ ᱡᱟᱦᱟᱱᱟᱜ ᱵᱟᱠᱷᱟᱱ ᱡᱟᱦᱟᱱᱟᱜ ᱚᱱᱟ ᱚᱰᱚᱠ ᱛᱮ ᱢᱮᱛᱟᱭᱟ᱾ ᱟᱨ ᱤᱱᱟᱹᱠᱷᱟᱱ ᱥᱚᱢᱟᱡᱽ ᱫᱚ ᱟᱵᱚ ᱫᱚ ᱞᱟᱦᱟᱜ ᱪᱮ ᱛᱟᱭᱚᱢ ᱥᱮᱫ ᱮ ᱪᱟᱞᱟᱜ? ᱟᱫᱚ ᱟᱵᱚᱣᱟᱜ ᱥᱚᱢᱟᱡᱽ, ᱟᱹᱫᱤᱵᱟᱹᱥᱤ ᱥᱚᱢᱟᱡᱽ, ᱪᱟᱦᱮ ᱢᱟᱨᱠᱟᱴ ᱥᱛᱷᱤᱛᱤ ᱛᱮ ᱦᱩᱭᱩᱜ, ᱪᱟᱦᱮ ᱯᱩᱡᱟᱹ ᱯᱟᱴ ᱱᱚᱜᱼᱚᱭ ᱫᱷᱚᱨᱚᱢ ᱥᱮᱫ ᱵᱚ, ᱮᱴᱟᱜ ᱫᱷᱚᱨᱚᱢ ᱥᱮᱫ ᱵᱚ ᱜᱚᱭᱚᱱᱚᱜ, ᱪᱟᱦᱮ ᱚᱱᱟ ᱥᱛᱷᱤᱛᱤ ᱦᱩᱭᱩᱜ, ᱪᱟᱦᱮ ᱟᱛᱳ ᱫᱤᱥᱚᱢ ᱠᱚᱞᱠᱟᱨᱠᱷᱟᱱᱟ ᱧᱩᱛᱩᱢ ᱛᱮᱠᱚ ᱨᱮᱡᱮᱫ ᱵᱚᱱᱟ, ᱚᱱᱟ ᱧᱩᱛᱩᱢ ᱛᱮ, ᱪᱟᱦᱮ ᱢᱟᱨᱟᱝ ᱵᱩᱨᱩ ᱠᱚ ᱨᱮᱡᱮᱫ ᱵᱚ, ᱞᱩᱜᱩ ᱵᱩᱨᱩ ᱠᱚ ᱨᱮᱡᱮᱫ ᱵᱚ, ᱵᱷᱟᱥᱟ ᱠᱚ ᱨᱮᱡᱮᱫ ᱵᱚ, ᱢᱟᱱᱮ ᱡᱚᱛᱚᱣᱟᱜ ᱨᱮᱜᱮ ᱟᱜᱟᱨ ᱵᱟᱧᱪᱟᱣ ᱵᱚ ᱢᱮᱱᱮᱫ ᱠᱷᱟᱱ ᱫᱚ ᱟᱵᱚ ᱥᱟᱞᱠᱷᱟᱱ ᱢᱩᱨᱢᱩ ᱜᱚᱢᱠᱮᱭᱟᱜ ᱵᱤᱪᱟᱨ ᱫᱷᱟᱨᱟ ᱛᱮᱜᱮ ᱵᱚ ᱵᱟᱧᱪᱟᱜᱼᱟ, ᱵᱟᱠᱷᱟᱱ ᱟᱨ ᱩᱯᱟᱹᱭ ᱫᱚ ᱵᱟᱹᱱᱩᱜ᱾ ᱛᱚ ᱟᱹᱰᱤ ᱞᱮᱠᱟᱱ ᱯᱷᱨᱚᱱᱴ ᱨᱮ ᱟᱵᱚ ᱞᱟᱹᱲᱦᱟᱹᱭ ᱛᱮ ᱦᱩᱭ ᱟᱵᱚᱱ ᱠᱟᱱᱟ, ᱟᱹᱰᱤ ᱞᱮᱠᱟᱱ ᱯᱷᱨᱚᱱᱴ ᱨᱮ᱾ ᱢᱟᱱᱮ ᱡᱮᱛᱮ ᱱᱮᱜᱮᱴᱤᱵᱷ, ᱡᱟᱦᱟᱸ ᱛᱤᱱᱟᱹᱜ ᱟᱵᱚ ᱥᱮᱸᱜᱮᱞ ᱥᱟᱞᱟᱜ ᱢᱮᱱᱟᱜ ᱵᱚᱣᱟ, ᱡᱮᱛᱮ ᱯᱚᱡᱤᱴᱤᱵᱷ, ᱚᱠᱟ ᱞᱮᱠᱟ ᱨᱮᱵᱚ ᱞᱟᱦᱟᱜ, ᱚᱠᱟ ᱞᱮᱠᱟ ᱨᱮ ᱥᱚᱢᱟᱡᱽ ᱢᱟᱱᱮ ᱞᱟᱦᱟ ᱥᱮᱫ ᱵᱚ ᱤᱫᱤᱭᱮ, ᱡᱮᱢᱚᱱ ᱥᱚᱢᱟᱡᱽ ᱦᱚᱸ ᱥᱩᱥᱟᱹᱨᱚᱜ ᱢᱟ, ᱵᱷᱩᱞ ᱢᱟᱛᱟᱞ ᱠᱷᱚᱱ ᱦᱚᱸ ᱚᱰᱚᱠᱚᱜ ᱢᱟ᱾ ᱢᱮᱱᱠᱷᱟᱱ ᱮᱴᱟᱜ ᱠᱚᱣᱟᱜ ᱫᱚ ᱠᱳᱭ ᱪᱤᱱᱛᱟᱹ ᱵᱷᱟᱵᱽᱱᱟ ᱜᱮ ᱵᱟᱹᱱᱩᱜ᱾ ᱛᱚ ᱠᱟᱹᱢᱤ ᱫᱚ ᱛᱟᱵᱚ ᱟᱹᱰᱤ ᱠᱚᱴᱷᱤᱱ ᱜᱮᱭᱟ, ᱢᱮᱱᱠᱷᱟᱱ ᱪᱤᱠᱟᱹᱭᱟᱵᱚ, ᱠᱟᱹᱢᱤ ᱛᱮᱢᱟ ᱦᱩᱭᱟᱵᱚ ᱠᱟᱱ ᱜᱮᱭᱟ, ᱠᱟᱹᱢᱤᱭᱟᱵᱚ᱾ ᱞᱮᱠᱤᱱ ᱵᱤᱪᱟᱨ ᱫᱚ ᱪᱟᱞᱟᱣ ᱟᱠᱟᱱᱟ ᱟᱛᱳ ᱟᱛᱳ ᱨᱮ, ᱫᱤᱥᱚᱢ ᱨᱮ᱾ ᱵᱟᱹᱭ ᱵᱟᱹᱭ ᱛᱮ ᱦᱚᱲ ᱦᱚᱸᱠᱚ ᱵᱤᱪᱟᱹᱨᱮᱫ ᱜᱮᱭᱟ᱾ ᱟᱫᱚ ᱛᱮᱦᱮᱧ ᱵᱟᱠᱷᱟᱱ ᱜᱟᱯᱟ ᱫᱚ ᱦᱚᱲ ᱱᱤᱦᱟᱹᱛᱤ ᱵᱤᱪᱟᱹᱨ ᱛᱮᱜᱮ ᱦᱩᱭ ᱟᱠᱚᱣᱟ, ᱟᱨ ᱱᱚᱣᱟ ᱟᱵᱚᱣᱟᱜ ᱥᱮᱸᱜᱮᱞᱟᱜ ᱰᱟᱭᱨᱮᱠᱥᱚᱱ ᱡᱟᱦᱟᱸ ᱢᱮᱱᱟᱜᱼᱟ, ᱚᱱᱟ ᱯᱷᱚᱞᱳ ᱛᱮᱜᱮ ᱦᱩᱭᱩᱜᱼᱟ, ᱦᱩᱭ ᱟᱠᱚᱣᱟ, ᱵᱟᱠᱷᱟᱱ ᱫᱚ ᱟᱨ ᱩᱯᱟᱹᱭ ᱵᱟᱹᱱᱩᱜ᱾ ᱛᱚ ᱢᱟ ᱱᱚᱣᱟ ᱠᱚᱜᱮ ᱢᱮᱱ ᱠᱟᱛᱮ ᱥᱟᱱᱟᱢ ᱠᱚ ᱡᱚᱦᱟᱨ᱾ ᱟᱹᱰᱤ ᱟᱸᱴ ᱠᱟᱹᱢᱤ ᱵᱚ ᱠᱟᱹᱢᱤ ᱠᱟᱱᱟ, ᱟᱸᱴ ᱠᱟᱹᱢᱤ ᱨᱮ ᱯᱮ ᱪᱷᱩᱴᱟᱹᱣ ᱟᱠᱟᱱᱟ ᱛᱟᱵᱚ᱾ ᱟᱹᱞᱤᱧ ᱫᱚ ᱱᱚᱜᱼᱚᱭ ᱜᱚᱢᱠᱮᱭᱟᱜ ᱛᱷᱚᱲᱟ ᱡᱟᱦᱟᱸ ᱰᱟᱠᱛᱟᱨ ᱠᱚᱠᱚ ᱢᱮᱱ ᱟᱠᱟᱜᱼᱟ, ᱦᱟᱱᱛᱮ ᱱᱟᱛᱮ ᱟᱞᱚᱯᱮ ᱤᱫᱤᱭᱮᱭᱟ ᱜᱚᱢᱠᱮ, ᱚᱱᱟ ᱢᱮᱱᱛᱮ ᱱᱤᱛᱚᱜ ᱫᱚ ᱚᱲᱟᱜ ᱨᱮᱜᱮ ᱢᱮᱱᱟᱜ ᱞᱤᱧᱟᱹ᱾ ᱟᱫᱚ ᱡᱚᱛᱚᱣᱟᱜ ᱜᱮᱞᱤᱧ ᱧᱮᱞᱮᱫ ᱠᱟᱱ ᱜᱮᱭᱟ, ᱟᱫᱚ ᱵᱷᱤᱡᱤᱴ ᱵᱟᱹᱞᱤᱧ ᱫᱟᱲᱮᱭᱟᱜ ᱠᱟᱱᱟ, ᱢᱤᱴᱤᱝ ᱵᱟᱹᱞᱤᱧ ᱫᱟᱲᱮᱭᱟᱜ ᱠᱟᱱᱟ᱾ ᱮᱱᱛᱮ ᱨᱮᱦᱚᱸ ᱜᱚᱢᱠᱮ ᱱᱚᱜᱼᱚᱭ ᱫᱤᱱᱟᱹᱢ ᱜᱮ ᱡᱩᱢ ᱨᱮ ᱟᱸᱡᱚᱢᱮᱜᱼᱟ, ᱨᱚᱲ ᱥᱟᱱᱟᱧ ᱜᱮᱭᱟ, ᱟᱯᱮᱭᱟᱜ ᱠᱚ ᱟᱸᱡᱚᱢ ᱥᱟᱱᱟᱧ ᱜᱮᱭᱟ᱾ ᱛᱚ ᱮᱱᱛᱮ ᱨᱮᱦᱚᱸ ᱜᱚᱢᱠᱮᱭᱟᱜ ᱟᱵᱚᱣᱟᱜ ᱜᱚᱲᱚ, ᱟᱵᱚ ᱪᱮᱛᱟᱱ ᱨᱮ ᱟᱥᱤᱨᱵᱟᱫᱽ, ᱟᱹᱠᱤᱱᱟᱜ ᱩᱯᱚᱥᱛᱷᱤᱛᱤ ᱢᱟᱛᱨᱚ ᱛᱮᱜᱮ ᱟᱹᱰᱤ ᱞᱮᱠᱟᱱᱟᱜ ᱟᱵᱚ ᱠᱮᱴᱮᱡ ᱵᱚ ᱵᱩᱡᱷᱟᱹᱣᱟ᱾ ᱛᱚ ᱢᱟ ᱥᱟᱦᱮᱵ ᱦᱚᱸ ᱥᱣᱟᱥᱛᱷ ᱛᱟᱦᱮᱱ ᱢᱟ᱾ ᱟᱨ ᱱᱚᱝᱠᱟ ᱜᱮ ᱛᱟᱵᱚ ᱡᱩᱢ ᱨᱮ ᱨᱚᱲ ᱯᱮ, ᱨᱚᱲ ᱛᱟᱵᱚ᱾ ᱡᱟᱦᱟᱸᱭᱟᱜ ᱫᱤᱞᱤ ᱤᱪᱪᱷᱟᱹ ᱡᱟᱦᱟᱸ ᱨᱮᱜᱮ ᱟᱢᱟᱜ ᱢᱚᱱᱮ ᱨᱮ ᱢᱮᱱᱟᱜᱼᱟ, ᱚᱱᱟ ᱨᱚᱲ ᱢᱮ᱾ ᱵᱮᱥᱟᱜ ᱟᱜᱟᱨ ᱵᱤᱪᱟᱹᱨ ᱢᱮᱱᱟᱜᱼᱟ, ᱚᱱᱟ ᱠᱚᱦᱚᱸ ᱨᱚᱲ ᱯᱮ᱾ ᱡᱟᱦᱟᱱᱟᱜ ᱨᱮ ᱵᱟᱹᱲᱤᱡ ᱦᱩᱭᱩᱜ ᱠᱟᱱᱟ ᱚᱠᱟ ᱠᱚᱨᱮ, ᱚᱱᱟ ᱦᱚᱸᱵᱚ ᱨᱚᱲ ᱥᱚᱫᱚᱨᱟ᱾ ᱱᱚᱣᱟ ᱫᱚ ᱟᱹᱰᱤ ᱢᱟᱨᱟᱝ ᱢᱚᱧᱪᱚ ᱠᱟᱱᱟ ᱛᱟᱵᱚ᱾ ᱟᱨ ᱱᱚᱣᱟ ᱢᱚᱧᱪᱚ ᱟᱵᱚ ᱯᱚᱭᱥᱟ ᱮᱢ ᱠᱟᱛᱮ ᱱᱚᱣᱟ ᱢᱚᱧᱪᱚ ᱵᱚ ᱠᱤᱨᱤᱧ ᱟᱠᱟᱫᱼᱟ᱾ ᱱᱚᱰᱮ ᱵᱚ ᱡᱟᱣᱨᱟᱜᱼᱟ, ᱱᱚᱰᱮ ᱵᱚ ᱥᱟᱞᱟ ᱵᱟᱪᱷᱟᱣᱟ, ᱱᱚᱰᱮ ᱵᱚ ᱞᱟᱹᱯᱟᱹᱭᱟ, ᱱᱚᱰᱮ ᱵᱚ ᱨᱚᱲᱟ᱾ ᱟᱫᱚ ᱚᱱᱟ ᱢᱮᱱᱛᱮ ᱡᱚᱛᱚ ᱠᱚᱣᱟᱜ ᱡᱟᱦᱟᱱᱟᱜ ᱵᱟᱠᱷᱟᱱ ᱡᱟᱦᱟᱱᱟᱜ ᱪᱟᱞᱟᱜ ᱠᱟᱱ ᱜᱮ, ᱟᱫᱚ ᱨᱚᱲ ᱢᱟᱵᱚ, ᱨᱚᱲ ᱢᱟᱵᱚ᱾ ᱚᱠᱚᱭ ᱴᱷᱮᱱ ᱪᱚ ᱵᱤᱪᱟᱹᱨ ᱢᱮᱱᱟᱜ, ᱵᱮᱥ ᱵᱤᱪᱟᱹᱨ᱾ ᱚᱠᱚᱭ ᱱᱚᱣᱟ ᱟᱵᱚᱣᱟᱜ ᱡᱟᱦᱟᱸ ᱚᱵᱷᱤᱭᱟᱱ ᱵᱚ ᱪᱟᱞᱟᱣᱮᱜᱼᱟ, ᱟᱨᱚ ᱚᱠᱚᱭ ᱴᱷᱮᱱ ᱥᱚᱴᱷᱤᱠ ᱵᱤᱪᱟᱹᱨ ᱢᱮᱱᱟᱜ ᱠᱷᱟᱱ ᱚᱱᱟ ᱯᱮ ᱨᱚᱲ ᱞᱮᱠᱷᱟᱱ ᱫᱚ, ᱚᱱᱟ ᱦᱚᱸ ᱟᱨᱚ ᱛᱣᱟᱨᱤᱛ ᱟᱵᱚ ᱟᱹᱛᱩ ᱟᱹᱛᱩ ᱟᱵᱚ ᱵᱚ ᱥᱮᱴᱮᱨ ᱫᱟᱲᱮᱭᱟᱜ ᱢᱟ᱾ ᱚᱱᱠᱟᱱ ᱵᱤᱪᱟᱹᱨ ᱠᱚ ᱢᱮᱱᱟᱜ ᱠᱷᱟᱱ ᱚᱱᱟ ᱦᱚᱸ ᱟᱹᱜᱩᱭ ᱯᱮ ᱟᱨ ᱵᱚ ᱠᱟᱹᱢᱤ᱾ ᱟᱨ ᱱᱩᱭ ᱡᱷᱟᱸᱰᱟ ᱨᱮᱭᱟᱜ ᱛᱮᱦᱮᱧ ᱛᱷᱚᱲᱟ ᱩᱱᱤ ᱢᱟᱹᱭ ᱨᱤᱯᱳᱨᱴᱤᱝ ᱠᱮᱜᱼᱟᱭ᱾ ᱟᱫᱚ ᱟᱵᱚ ᱥᱟᱨᱱᱟ ᱡᱷᱟᱸᱰᱟ, ᱟᱵᱚᱣᱟᱜ ᱞᱳᱜᱳ ᱣᱟᱞᱟ, ᱟᱵᱚᱣᱟᱜ ᱡᱟᱦᱟᱸᱭ ᱥᱮᱸᱜᱮᱞ ᱵᱟᱞᱟ ᱫᱚ ᱚᱲᱟᱜ ᱚᱲᱟᱜ ᱨᱮ ᱞᱟᱜᱟᱣ ᱫᱚᱨᱠᱟᱨ᱾ ᱱᱚᱣᱟ ᱦᱚᱸ ᱢᱤᱥᱚᱱ ᱞᱮᱠᱟ ᱚᱲᱟᱜ ᱚᱲᱟᱜ ᱨᱮ ᱛᱟᱦᱮᱱ ᱠᱷᱟᱱ ᱫᱚ ᱚᱱᱟ ᱵᱚ ᱧᱮᱞᱟ᱾ ᱢᱤᱫᱴᱤᱡ ᱚᱱᱟ ᱨᱮᱫᱚ ᱢᱚᱱᱮ ᱨᱮ ᱵᱟᱭᱪᱷᱟᱜ ᱠᱮ ᱟᱞᱮᱭᱟᱜ ᱫᱚ ᱱᱚᱜᱼᱚ ᱱᱚᱝᱠᱟᱱ ᱡᱷᱟᱸᱰᱟ ᱠᱟᱱᱟ, ᱵᱟᱠᱷᱟᱱ ᱫᱚ ᱦᱟᱹᱬᱩ ᱡᱷᱟᱸᱰᱟ ᱠᱚ ᱵᱤᱫ ᱟᱵᱚᱣᱟ᱾ ᱛᱚ ᱢᱟ ᱥᱟᱱᱟᱢ ᱠᱚ ᱡᱚᱦᱟᱨ᱾ ᱡᱚᱦᱟᱨ᱾ ᱟᱵᱚᱭᱤᱡ ᱢᱟᱰᱟᱢ ᱛᱟᱵᱚ ᱥᱩᱢᱤᱛᱨᱟ ᱢᱩᱨᱢᱩ ᱟᱹᱰᱤ ᱜᱚᱢᱵᱷᱤᱨ ᱠᱟᱛᱷᱟ ᱟᱵᱚ ᱠᱚ ᱛᱟᱞᱟ ᱨᱮᱠᱤᱱ ᱞᱟᱹᱭ ᱥᱚᱫᱚᱨ ᱠᱮᱜᱼᱟ᱾ ᱟᱨ ᱟᱹᱰᱤ ᱠᱮᱴᱮᱡ ᱟᱵᱚ ᱠᱚ ᱛᱟᱞᱟᱨᱮ ᱠᱟᱛᱷᱟ ᱠᱤᱱ ᱫᱚᱦᱚ ᱠᱮᱜᱼᱟ᱾ ᱢᱟ ᱟᱵᱚ ᱜᱮ ᱱᱤᱛᱚᱜ ᱢᱮᱱᱟᱜ ᱵᱚᱱᱟ ᱜᱚᱢᱠᱮ ᱛᱤᱠᱤᱱᱟᱜ ᱵᱤᱪᱟᱹᱨ ᱛᱮ᱾ ᱟᱫᱚ ᱢᱟ ᱚᱱᱟ ᱞᱮᱠᱟᱛᱮ ᱱᱚᱣᱟ ᱡᱩᱢ ᱟᱵᱚ ᱴᱷᱤᱠ ᱵᱚ ᱩᱯᱚᱡᱳᱜᱽ ᱢᱟ᱾ ᱢᱟ ᱱᱤᱛᱚᱜ ᱫᱚ ᱟᱫᱚ ᱟᱵᱚᱨᱮᱱ ᱱᱮᱛᱟ ᱠᱚ ᱢᱟᱹᱭᱤᱠ ᱡᱷᱤᱡ ᱠᱟᱛᱮ ᱠᱟᱛᱷᱟ ᱵᱚ ᱫᱚᱦᱚᱭ ᱢᱟ᱾ ᱛᱮᱦᱮᱧᱟᱜ ᱡᱩᱢ ᱢᱤᱴᱤᱝ ᱨᱮᱵᱚ ᱥᱮᱞᱮᱫ ᱟᱠᱟᱱ ᱡᱤᱣᱤᱫ ᱵᱚᱸᱜᱟ ᱯᱟᱹᱨᱥᱤ ᱡᱤᱛᱠᱟᱹᱨᱤᱭᱟᱹ ᱫᱤᱥᱚᱢ ᱜᱚᱢᱠᱮ ᱢᱟᱱᱚᱛᱟᱱ ᱥᱟᱞᱠᱷᱟᱱ ᱢᱩᱨᱢᱩ ᱥᱟᱞᱟᱜ ᱢᱮᱰᱟᱢ ᱥᱩᱢᱤᱛᱨᱟ ᱢᱩᱨᱢᱩ ᱟᱨ ᱥᱟᱱᱟᱢ ᱜᱚᱢᱠᱮ ᱠᱚ, ᱢᱟᱲᱟᱝ ᱨᱮ ᱤᱧ ᱥᱮᱫ ᱠᱷᱚᱱ ᱡᱚᱦᱟᱨ᱾ ᱤᱧ ᱥᱚᱦᱚᱱ ᱦᱮᱢᱵᱨᱚᱢ, ᱟᱥᱟᱢ ᱯᱚᱱᱚᱛ ᱥᱮᱸᱜᱮᱞ ᱯᱨᱮᱥᱤᱰᱮᱱᱴ᱾ ᱟᱫᱚ ᱵᱤᱥᱮᱥ ᱠᱟᱭᱛᱮ ᱤᱧ ᱥᱮᱫ ᱠᱷᱚᱱ ᱨᱤᱯᱳᱨᱴᱤᱝ ᱫᱚ ᱱᱚᱣᱟ ᱜᱮ᱾ ᱪᱟᱞᱟᱣᱮᱱ 19 ᱛᱟᱹᱨᱤᱠᱷ ᱨᱮ ᱤᱧ ᱚᱲᱟᱜ ᱠᱷᱚᱱᱤᱧ ᱩᱰᱩᱠ ᱞᱮᱱᱟ, ᱟᱨ ᱚᱱᱟ ᱫᱚ ᱟᱵᱚ ᱡᱟᱦᱟᱸ ᱢᱟᱞᱫᱟ ᱡᱳᱱ ᱮᱨᱤᱭᱟ ᱨᱮ ᱟᱵᱚᱣᱟᱜ ᱰᱤᱥᱴᱨᱤᱠ ᱠᱚ ᱢᱮᱱᱟᱜᱼᱟ, ᱟᱨ ᱚᱱᱟ ᱰᱤᱥᱴᱨᱤᱠ ᱫᱟᱨᱡᱤᱞᱤᱝ, ᱩᱛᱛᱚᱨ ᱫᱤᱱᱟᱡᱽᱯᱩᱨ, ᱫᱚᱠᱠᱷᱤᱱ ᱫᱤᱱᱟᱡᱽᱯᱩᱨ ᱟᱨ ᱢᱟᱞᱫᱟ, ᱱᱚᱣᱟ ᱯᱮᱭᱟ ᱯᱩᱱᱭᱟ ᱡᱤᱞᱟᱹ ᱨᱮ ᱞᱤᱰᱟᱨᱥᱤᱯ ᱴᱨᱮᱱᱤᱝ ᱯᱨᱳᱜᱨᱟᱢ ᱛᱟᱦᱮᱸ ᱠᱟᱱᱟ᱾ ᱟᱨ ᱚᱱᱟ ᱯᱩᱱᱭᱟ ᱯᱨᱳᱜᱨᱟᱢ ᱨᱮ ᱮᱴᱮᱱ ᱠᱟᱛᱮ ᱛᱤᱦᱤᱧ ᱫᱚ ᱚᱲᱟᱜ ᱤᱧ ᱨᱩᱣᱟᱹᱲ ᱮᱱᱟ᱾ ᱟᱫᱚ ᱤᱱᱟᱹ ᱛᱟᱞᱟ ᱨᱮᱜᱮ ᱡᱟᱦᱟᱸ ᱫᱚ ᱟᱥᱟᱢ ᱨᱮᱭᱟᱜ ᱢᱤᱫᱴᱮᱱ ᱜᱷᱚᱴᱚᱱᱟ 19 ᱛᱟᱹᱨᱤᱠᱷ ᱟᱹᱭᱩᱵ ᱵᱮᱞᱟ ᱠᱷᱚᱱ ᱮᱦᱚᱵ ᱞᱮᱱ, ᱚᱱᱟ ᱨᱮᱭᱟᱜ ᱡᱟᱹᱲ ᱡᱟᱦᱟᱸ ᱵᱩᱡᱷᱟᱹᱣ ᱧᱟᱢᱮᱱᱟ, ᱢᱤᱫᱴᱮᱱ ᱮᱠᱥᱤᱰᱮᱱᱴ ᱠᱟᱱ ᱜᱮᱭᱟ ᱚᱱᱟ ᱫᱚ᱾ ᱢᱮᱱᱠᱷᱟᱱ ᱠᱤᱪᱷᱩ ᱜᱟᱱ ᱱᱚᱰᱮᱱ ᱠᱚ ᱵᱚᱰᱚ ᱱᱮᱛᱨᱤᱛᱛᱚ ᱠᱚ ᱟᱨ ᱢᱤᱰᱤᱭᱟ ᱠᱚᱣᱟᱜ ᱯᱚᱠᱠᱷᱚᱯᱟᱛᱤ ᱠᱟᱨᱚᱱ ᱛᱮ 20 ᱛᱟᱹᱨᱤᱠᱷ ᱚᱱᱟ ᱫᱚ ᱢᱤᱫᱴᱮᱱ ᱟᱠᱨᱚᱢᱚᱠ ᱦᱤᱝᱥᱟᱛᱢᱚᱠ ᱜᱷᱚᱴᱚᱱᱟ ᱨᱮ ᱯᱚᱨᱤᱱᱚᱛ ᱮᱱᱟ᱾ ᱟᱨ ᱡᱟᱦᱟᱸ ᱫᱚ ᱯᱩᱞᱤᱥ ᱯᱨᱚᱥᱟᱥᱚᱱᱟᱜ ᱩᱯᱚᱥᱛᱷᱤᱛᱤ ᱨᱮ ᱩᱱᱠᱩᱣᱟᱜ ᱛᱟᱦᱮᱱ ᱛᱩᱞᱩᱡ ᱜᱮ ᱟᱵᱚᱨᱮᱱ ᱱᱤᱨᱫᱳᱥ ᱟᱹᱫᱤᱵᱟᱹᱥᱤ ᱠᱚᱣᱟᱜ ᱯᱨᱟᱭ 29 ᱚᱲᱟᱜ ᱥᱟᱞᱟᱜ ᱯᱩᱱᱭᱟ ᱜᱟᱱ ᱵᱷᱚᱵᱚᱱ, ᱨᱟᱡᱚᱦᱩᱣᱟ ᱵᱷᱚᱵᱚᱱ ᱟᱨ ᱯᱮᱭᱟ ᱜᱟᱱ ᱫᱚᱠᱟᱱ ᱠᱚ ᱵᱟᱹᱲᱤᱡ ᱠᱮᱫᱼᱟ᱾ ᱟᱫᱚ ᱱᱚᱣᱟ ᱫᱚ 29ᱴᱤ ᱚᱲᱟᱜ ᱠᱚ ᱡᱮᱨᱮᱫ ᱠᱮᱫ ᱨᱮᱦᱚᱸ, ᱟᱵᱚᱨᱮᱱ ᱦᱚᱲ ᱠᱚ ᱩᱱᱠᱩ ᱪᱮᱛᱟᱱ ᱨᱮ ᱵᱟᱠᱚ ᱞᱟᱜᱟᱣ ᱫᱟᱲᱮᱭᱟᱜ ᱨᱮᱭᱟᱜ ᱠᱟᱨᱚᱱ ᱫᱚ, 19 ᱛᱟᱹᱨᱤᱠᱷ ᱡᱟᱦᱟᱸ ᱜᱷᱚᱴᱚᱱᱟ ᱦᱩᱭ ᱞᱮᱱᱟ, ᱩᱱ ᱦᱤᱞᱳᱜ ᱧᱤᱫᱟᱹ ᱜᱮ ᱤᱱᱟᱹ ᱴᱚᱴᱷᱟ ᱨᱮᱱ 19 ᱡᱚᱱ ᱜᱷᱟᱨᱚᱸᱡᱽ ᱨᱮᱱ ᱚᱲᱟᱜ ᱦᱚᱲ ᱫᱚ, ᱩᱱᱠᱩ ᱫᱚᱠᱚ, ᱵᱟᱵᱟ ᱦᱚᱲ ᱫᱚᱠᱚ ᱥᱟᱵ ᱟᱠᱟᱫ ᱠᱚ ᱛᱟᱦᱮᱱᱟ ᱯᱩᱞᱤᱥ, ᱥᱚᱱᱫᱮᱦᱡᱚᱱᱚᱠ ᱠᱟᱨᱚᱱ ᱛᱮ᱾ ᱟᱨ ᱵᱟᱹᱠᱤ ᱫᱚ ᱚᱱᱟ ᱵᱚᱛᱚᱨ ᱛᱮᱠᱚ ᱫᱟᱹᱲ ᱟᱠᱟᱫ ᱛᱟᱦᱮᱱ ᱛᱮ, ᱩᱱᱠᱩ ᱛᱟᱞᱟᱨᱮ ᱡᱟᱦᱟᱸ ᱛᱤᱸᱜᱩ ᱫᱟᱯᱨᱟᱢ ᱦᱩᱭ ᱠᱚᱜᱼᱟ, ᱚᱱᱟ ᱫᱚ ᱵᱟᱝ ᱦᱩᱭ ᱞᱮᱱᱟ᱾ ᱢᱮᱱᱠᱷᱟᱱ ᱚᱱᱟ ᱠᱷᱚᱱ ᱯᱚᱪᱷᱤᱢ ᱱᱟᱠᱷᱟ ᱧᱚᱜ ᱡᱟᱦᱟᱸ ᱜᱳᱣᱨᱤᱱᱚᱜᱚᱨ ᱠᱚ ᱢᱮᱛᱟᱜᱼᱟ, ᱚᱱᱛᱮ ᱫᱚ ᱥᱟᱸᱜᱮ ᱵᱟᱵᱟ ᱦᱚᱲ ᱠᱚᱠᱚ ᱛᱟᱦᱮᱸ ᱠᱟᱱ ᱜᱮᱭᱟ᱾ ᱟᱨ ᱩᱱᱠᱩ ᱫᱚ ᱟᱜᱼᱥᱟᱨ ᱟᱱᱛᱮ ᱯᱩᱨᱟᱹ ᱠᱚ ᱛᱤᱸᱜᱩ ᱫᱟᱨᱟᱢᱮᱱ ᱛᱮ ᱚᱱᱛᱮ ᱫᱚ ᱱᱩᱠᱩ ᱵᱟᱠᱚ ᱥᱮᱱ ᱫᱟᱲᱮᱭᱟᱫᱟ᱾ ᱢᱮᱱᱠᱷᱟᱱ ᱵᱷᱟᱵᱽᱱᱟ ᱜᱮ ᱫᱚ ᱱᱚᱣᱟ ᱧᱮᱞ ᱮᱱᱟ, ᱵᱚᱞᱮ ᱯᱩᱞᱤᱥ ᱯᱨᱚᱥᱟᱥᱚᱱ ᱛᱟᱦᱮᱱ ᱛᱩᱞᱩᱡ ᱦᱚᱸ ᱩᱱᱠᱩ ᱚᱱᱠᱟᱱᱟᱜ ᱪᱮᱠᱟ ᱠᱚ ᱥᱟᱦᱚᱥ ᱠᱮᱫᱼᱟ᱾ ᱟᱨ ᱱᱚᱣᱟ ᱫᱚ ᱢᱤᱫ ᱞᱮᱠᱟᱛᱮ ᱢᱮᱱ ᱞᱮᱠᱷᱟᱱ, ᱢᱮᱱ ᱜᱟᱱᱚᱜᱼᱟ, ᱠᱟᱨᱚᱱ ᱯᱩᱞᱤᱥ ᱯᱨᱚᱥᱟᱥᱚᱱ ᱫᱚ ᱧᱤᱫᱟᱹ ᱠᱷᱚᱱ ᱠᱚ ᱵᱟᱰᱟᱭ ᱠᱟᱱ ᱛᱟᱦᱮᱱ ᱜᱮᱭᱟ᱾ ᱚᱱᱟ ᱵᱟᱰᱟᱭ ᱛᱟᱦᱮᱱ ᱛᱩᱞᱩᱡ ᱦᱚᱸ ᱥᱟᱸᱜᱮ ᱯᱩᱞᱤᱥ ᱱᱚᱰᱮ ᱵᱟᱠᱚ ᱯᱷᱮᱰ ᱞᱮᱫ ᱠᱚᱣᱟ᱾ ᱟᱨ ᱚᱱᱟ ᱨᱮᱭᱟᱜ ᱥᱩᱡᱩᱜᱽ ᱢᱤᱫᱴᱮᱱ ᱥᱟᱥᱚᱠ ᱯᱚᱠᱠᱷᱚ ᱫᱚ ᱵᱚᱰᱚ ᱠᱚ ᱮᱢᱟᱜ ᱠᱚᱛᱮ ᱱᱤᱨᱫᱳᱥ ᱟᱹᱫᱤᱵᱟᱹᱥᱤ ᱠᱚ ᱪᱮᱛᱟᱱ ᱨᱮ ᱱᱚᱜᱼᱚ ᱱᱚᱝᱠᱟ ᱱᱟᱦᱟᱪᱟᱨ ᱫᱚ ᱦᱩᱭᱮᱱᱟ᱾ ᱟᱨ ᱱᱤᱛ ᱚᱱᱟ ᱠᱟᱨᱚᱱ ᱛᱮ ᱯᱨᱟᱭ 3 ᱫᱤᱱ ᱜᱟᱱ ᱱᱚᱰᱮ ᱫᱚ ᱤᱱᱴᱟᱨᱱᱮᱴ ᱵᱚᱱᱫᱚ ᱠᱚ ᱫᱚᱦᱚ ᱞᱮᱫ ᱛᱮ ᱥᱛᱷᱤᱛᱤ ᱫᱚ ᱵᱟᱹᱭ ᱵᱟᱹᱭ ᱛᱮ ᱴᱳᱴᱟᱞᱤ ᱱᱤᱛᱚᱜ ᱫᱚ ᱱᱚᱨᱢᱟᱞ ᱞᱮ ᱦᱮᱡ ᱮᱱᱟ᱾ ᱟᱨ ᱚᱱᱟ ᱴᱷᱟᱹᱭ ᱡᱟᱦᱟᱸ ᱠᱚᱨᱮ ᱚᱲᱟᱜ ᱠᱚ ᱨᱟᱯᱟᱜ ᱠᱟᱜᱼᱟ ᱟᱨ ᱮᱢᱟᱱᱟᱜ ᱠᱚ ᱪᱮᱠᱟᱣ ᱟᱠᱟᱫᱼᱟ, ᱟᱹᱰᱤ ᱰᱷᱮᱨ ᱜᱮ ᱞᱚᱠᱥᱟᱱ ᱫᱚ ᱟᱹᱫᱤᱵᱟᱹᱥᱤᱭᱟᱜ ᱦᱩᱭᱱᱟ᱾ ᱚᱸᱰᱮ ᱤᱧ ᱛᱮᱦᱮᱧ ᱟᱥᱟᱢ ᱥᱮᱴᱮᱨ ᱥᱟᱶ ᱥᱟᱶᱛᱮ ᱟᱵᱚ ᱟᱥᱟᱢ ᱨᱮᱱ BTR zonal head ᱟᱨ ᱥᱟᱨᱮᱡ ᱞᱤᱰᱟᱨᱥ ᱠᱚ ᱟᱱᱛᱮ ᱚᱱᱟ ᱴᱷᱟᱹᱭ ᱫᱷᱟᱹᱵᱤᱡ ᱞᱮ ᱥᱮᱴᱮᱨ ᱞᱮᱱᱟ ᱟᱨ ᱧᱮᱞ ᱟᱹᱜᱩ ᱵᱟᱲᱟ ᱠᱮᱫᱼᱟ᱾ ᱨᱤᱞᱤᱯᱷ ᱠᱮᱢᱯ ᱨᱮᱠᱚ ᱠᱮᱢᱯ ᱟᱠᱟᱱ ᱟᱵᱚᱨᱮᱱ ᱦᱚᱲ, ᱩᱱᱠᱩ ᱠᱚᱴᱷᱮᱡ ᱦᱚᱸᱞᱮ ᱥᱮᱴᱮᱨᱮᱱᱟ᱾ ᱟᱨ ᱚᱱᱟᱛᱮ ᱵᱟᱰᱟᱭᱮᱱᱟ, ᱥᱚᱨᱠᱟᱨ ᱱᱤᱛ ᱫᱷᱟᱹᱵᱤᱡ ᱡᱟᱦᱟᱸᱭ ᱠᱚᱣᱟᱜ ᱚᱲᱟᱜ ᱞᱚ ᱟᱠᱟᱱᱟ, ᱩᱱᱠᱩ ᱠᱚᱫᱚ 50,000 ᱠᱟᱛᱮᱫ ᱯᱩᱭᱥᱟᱹᱭ ᱮᱢᱟᱜ ᱠᱚᱣᱟ, ᱟᱨᱛᱷᱤᱠ ᱚᱱᱩᱫᱟᱱ ᱥᱟᱞᱟᱜ ᱩᱱᱠᱩ ᱞᱟᱹᱜᱤᱫ ᱡᱟᱦᱟᱸ ᱠᱤᱪᱨᱤᱡ ᱠᱷᱟᱹᱰᱩᱣᱟᱹᱜ ᱠᱚ ᱮᱢᱟᱱ ᱠᱚ ᱟᱡ ᱥᱮᱫ ᱞᱮᱠᱟᱛᱮ ᱵᱮᱵᱚᱥᱛᱷᱟᱣᱟᱫ ᱠᱚᱣᱟᱭ᱾ ᱟᱨ ᱡᱟᱦᱟᱸᱭ ᱤᱱᱡᱚᱨ ᱟᱠᱟᱱᱟ ᱠᱚ, ᱩᱱᱠᱩ ᱫᱚ 1 ᱞᱟᱠᱷ ᱠᱟᱛᱮ᱾ ᱟᱨ ᱡᱟᱦᱟᱸᱭ ᱫᱚ ᱥᱩᱱᱤᱞ ᱢᱩᱨᱢᱩ ᱧᱩᱛᱩᱢᱟᱱᱤᱡ ᱮ ᱜᱚᱡ ᱩᱛᱟᱹᱨᱮᱱ, ᱟᱨ ᱵᱚᱰᱚ ᱨᱮᱱ ᱫᱚ ᱦᱟᱱᱥᱤ ᱨᱟᱡᱟ ᱪᱮᱫ ᱞᱮᱠᱟ ᱪᱚᱝ ᱧᱩᱛᱩᱢ ᱛᱟᱭ, ᱵᱤᱥᱢᱮᱛᱤ, ᱵᱚᱰᱚ ᱨᱮᱱ ᱢᱤᱫᱴᱮᱱᱮ ᱜᱚᱡ ᱮᱱᱟ, ᱟᱵᱚᱨᱮᱱ ᱢᱤᱫᱴᱮᱱᱮ ᱜᱚᱡ ᱮᱱᱟ᱾ ᱩᱱᱠᱤᱱ ᱵᱟᱱᱟᱨ ᱦᱚᱲ 5-5 ᱞᱟᱠᱷ ᱠᱟᱛᱮ ᱨᱮᱭᱟᱜ ᱟᱨᱛᱷᱤᱠ ᱥᱟᱦᱟᱡᱽᱡᱚ ᱟᱥᱟᱢ ᱥᱚᱨᱠᱟᱨ ᱯᱞᱟᱥ BTC ᱥᱚᱨᱠᱟᱨ ᱢᱤᱞᱟᱹᱣ ᱠᱟᱛᱮ ᱠᱤᱱ ᱮᱢ ᱟᱠᱟᱣᱟᱫ ᱠᱚᱣᱟ᱾ ᱟᱫᱚ ᱱᱤᱛᱚᱜ ᱡᱟᱦᱟᱸ ᱯᱚᱨᱤᱥᱛᱷᱤᱛᱤ ᱢᱮᱱᱟᱜᱼᱟ, ᱚᱱᱟ ᱫᱚ ᱢᱚᱴᱟᱢᱩᱴᱤ ᱱᱚᱨᱢᱮᱞ ᱮᱱᱟ, ᱢᱮᱱᱠᱷᱟᱱ ᱱᱚᱣᱟᱛᱮ ᱟᱥᱟᱢ ᱨᱮᱢᱟ ᱟᱹᱰᱤ ᱟᱭᱢᱟ ᱫᱚᱢ ᱱᱚᱝᱠᱟᱱᱟᱜ ᱦᱩᱭ ᱟᱠᱟᱱᱟ, ᱵᱟᱝ ᱦᱩᱭ ᱫᱚ ᱵᱟᱝ ᱦᱩᱭ ᱟᱠᱟᱱ ᱜᱮᱭᱟ᱾ ᱢᱮᱱᱠᱷᱟᱱ ᱱᱤᱭᱟᱹ ᱫᱷᱟᱣ ᱡᱟᱦᱟᱸ ᱞᱮᱠᱟ ᱦᱩᱭ ᱮᱱᱟ, ᱱᱚᱣᱟ ᱫᱚ ᱦᱟᱱᱟ ᱠᱚ ᱥᱟᱞᱟᱜ ᱛᱩᱞᱚᱱᱟ ᱢᱟ ᱜᱟᱱᱚᱜ ᱜᱮᱭᱟ, ᱢᱮᱱᱠᱷᱟᱱ ᱚᱱᱟ ᱠᱷᱚᱡ ᱱᱚᱣᱟ ᱫᱚ ᱢᱤᱫᱴᱮᱱ ᱟᱹᱰᱤ ᱵᱷᱚᱭᱟᱱᱚᱠ ᱢᱮᱱᱛᱮ ᱜᱟᱱᱚᱜᱼᱟ᱾ ᱱᱚᱣᱟᱛᱮ ᱢᱤᱫᱴᱮᱱ ᱵᱩᱡᱷᱟᱹᱜ ᱠᱟᱱᱟ ᱡᱮ ᱥᱟᱹᱨᱤᱜᱮ ᱱᱚᱰᱮ ᱢᱮᱱᱟᱜ ᱞᱮ ᱟᱹᱫᱤᱵᱟᱹᱥᱤ ᱠᱚᱫᱚ ᱥᱤᱢ ᱥᱩᱠᱨᱤ ᱥᱮᱛᱟ ᱯᱩᱥᱤ ᱞᱮᱠᱟᱜᱮ ᱛᱤᱱ ᱨᱮᱠᱚ ᱤᱪᱪᱷᱟᱭᱟ ᱚᱱᱠᱟ ᱜᱮ ᱠᱚ ᱜᱚᱡ ᱞᱮᱭᱟ᱾ ᱟᱨ ᱢᱤᱫᱴᱮᱱ ᱵᱤᱪᱟᱹᱨ ᱢᱟ ᱱᱚᱣᱟ ᱦᱚᱸ ᱠᱟᱱᱟ, ᱟᱥᱟᱢ ᱨᱮᱱ ᱟᱹᱫᱤᱵᱟᱹᱥᱤ ᱫᱚ ᱠᱚ ᱜᱚᱡ ᱮᱫ ᱞᱮᱭᱟ ᱰᱟᱭᱨᱮᱠᱴ ᱢᱟᱨᱰᱟᱨ ᱛᱮ, ᱮᱱᱠᱷᱟᱱ ᱯᱩᱨᱟᱹ ᱵᱷᱟᱨᱚᱛ ᱨᱮᱱ ᱟᱹᱫᱤᱵᱟᱹᱥᱤ ᱠᱟᱜᱚᱡᱽ ᱠᱚᱞᱚᱢ ᱛᱮᱠᱚ ᱜᱚᱡ ᱮᱫ ᱵᱚᱱ ᱠᱟᱱ ᱜᱮᱭᱟ᱾ ᱟᱫᱚ ᱚᱱᱟ ᱦᱤᱥᱟᱹᱵ ᱛᱮ ᱱᱚᱰᱮ ᱡᱟᱦᱟᱸ ᱞᱮᱠᱟ ᱱᱩᱠᱩ ᱥᱚᱨᱠᱟᱨ ᱥᱮᱫ ᱠᱷᱚᱡ ᱜᱚᱲᱚ ᱜᱚᱯᱚᱲᱚ ᱧᱟᱢᱚᱜ ᱫᱚᱨᱠᱟᱨ, ᱚᱱᱟ ᱫᱚ ᱱᱟᱦᱟᱜ ᱥᱟᱯᱷᱤᱥᱤᱭᱮᱱᱴ ᱫᱚ ᱵᱟᱝ ᱠᱟᱛᱮᱫ ᱢᱚᱱ ᱥᱟᱱᱛᱚᱱᱟ ᱞᱮᱠᱟ ᱜᱮᱠᱚ ᱮᱢ ᱟᱠᱟᱣᱟᱫ ᱠᱚᱣᱟ᱾ ᱟᱨ ᱚᱱᱟ ᱞᱮᱠᱟᱛᱮ ᱛᱤᱦᱤᱧ ᱟᱞᱮ ᱠᱚ ᱩᱱᱠᱩ ᱠᱚ ᱥᱟᱞᱟᱜ ᱜᱟᱞᱢᱟᱨᱟᱣ ᱛᱟᱞᱟᱛᱮ ᱜᱟᱯᱟ ᱢᱟ ᱨᱤᱯᱟᱵᱽᱞᱤᱠ ᱰᱮ ᱠᱟᱱᱟ, ᱟᱫᱚ ᱜᱟᱯᱟ ᱡᱚᱛᱚ ᱠᱚ ᱵᱮᱥᱛᱚ ᱠᱚ ᱛᱟᱦᱮᱱ ᱛᱮ ᱜᱟᱯᱟ ᱫᱚ ᱵᱟᱝ ᱠᱟᱛᱮᱫ ᱢᱮᱭᱟᱝ ᱥᱮᱡ ᱱᱟᱦᱟᱜ ᱱᱚᱝᱠᱟ ᱞᱮ ᱜᱩᱱᱟᱹᱱ ᱟᱠᱟᱱᱟ ᱡᱮ ᱟᱵᱚ ᱥᱮᱡ ᱠᱷᱚᱱ ᱰᱤᱥᱤ ᱦᱚᱸ ᱢᱮᱢᱳᱨᱮᱱᱰᱟᱢ ᱚᱞ ᱠᱟᱛᱮᱫ ᱮᱢᱟᱭᱟ᱾ ᱟᱨ ᱥᱟᱨᱮᱡ ᱫᱟᱲᱮᱭᱟᱜ ᱵᱷᱳᱨ ᱱᱚᱰᱮ ᱡᱟᱦᱟᱸ ᱛᱤᱱᱟᱹᱜ ᱥᱚᱝᱜᱚᱴᱷᱚᱱ ᱢᱮᱱᱟᱜ, ᱚᱱᱟ ᱢᱤᱞᱟᱹᱣ ᱠᱟᱛᱮ ᱟᱣᱯᱷᱟ ᱵᱮᱱᱟᱣ ᱟᱠᱟᱱ, ᱩᱱᱠᱩ ᱥᱟᱞᱟᱜ ᱦᱚᱸ ᱜᱟᱞᱢᱟᱨᱟᱣ ᱛᱟᱞᱟᱛᱮ ᱟᱭᱤᱱ ᱜᱚᱛᱚ ᱥᱮ ᱟᱭᱤᱱ ᱞᱮᱠᱟᱛᱮ ᱱᱚᱣᱟ ᱨᱮᱭᱟᱜ ᱱᱮᱭᱟᱭ ᱪᱮᱫ ᱞᱮᱠᱟᱭ ᱧᱟᱢ ᱜᱟᱱᱚᱜᱼᱟ, ᱚᱱᱟ ᱪᱮᱛᱟᱱ ᱨᱮ ᱜᱟᱞᱢᱟᱨᱟᱣ ᱦᱩᱭᱩᱜᱼᱟ᱾ ᱠᱟᱨᱚᱱ ᱫᱚ 18 ᱡᱚᱱ ᱡᱟᱦᱟᱸᱭ ᱠᱚ ᱥᱟᱵ ᱞᱮᱫ ᱠᱚᱣᱟ, ᱩᱱᱠᱩ ᱫᱚ ᱥᱚᱱᱫᱮ ᱠᱟᱛᱮᱫ ᱠᱚ ᱟᱴᱚᱠ ᱞᱮᱫ ᱠᱚᱣᱟ ᱦᱩᱱᱟᱹᱝ, ᱰᱟᱭᱨᱮᱠᱴ ᱡᱮᱞ ᱠᱩᱞ ᱠᱚ ᱨᱮᱭᱟᱜ ᱫᱚ ᱵᱟᱝ, ᱢᱮᱱᱠᱷᱟᱱ ᱵᱟᱰᱟᱭᱚᱜ ᱠᱟᱱᱟ ᱱᱤᱛ ᱫᱷᱟᱹᱵᱤᱡ ᱫᱚ ᱩᱱᱠᱩ ᱡᱮᱞ ᱠᱚ ᱠᱩᱞ ᱟᱠᱟᱫ ᱠᱚᱣᱟ᱾ ᱩᱱᱠᱩ ᱦᱚᱸ ᱡᱟᱛᱮ ᱛᱚᱫᱚᱱᱛᱚ ᱠᱟᱛᱮ ᱡᱟᱦᱟᱸᱭ ᱫᱩᱥᱤ ᱠᱟᱱᱟ ᱠᱚ, ᱩᱱᱠᱩ ᱫᱚ ᱥᱟᱹᱥᱛᱤ ᱮᱢᱟ ᱠᱚᱢᱟ, ᱵᱮᱫᱩᱥᱤ ᱠᱚᱫᱚ ᱠᱚ ᱟᱲᱟᱜ ᱠᱚᱢᱟ᱾ ᱚᱱᱟᱨᱮ ᱟᱵᱚᱭᱤᱡ ᱠᱚᱠᱨᱟᱡᱷᱟᱨ ᱡᱤᱞᱟ ᱥᱮᱠᱨᱮᱴᱟᱨᱤ ᱥᱩᱱᱤᱞ ᱴᱩᱰᱩ, ᱩᱱᱤᱭᱟᱜ ᱚᱲᱟᱜ ᱦᱚᱸ ᱚᱱᱟ ᱥᱩᱨ ᱨᱮᱜᱮ᱾ ᱟᱫᱚ ᱚᱲᱟᱜ ᱨᱮᱜᱮ ᱛᱟᱦᱮᱸ ᱠᱟᱱ ᱚᱠᱛᱮ ᱨᱮ ᱩᱱᱤ ᱦᱚᱸ ᱚᱸᱰᱮ ᱚᱲᱟᱜ ᱠᱷᱚᱱ ᱜᱮᱠᱚ ᱥᱟᱵ ᱤᱫᱤ ᱠᱮᱫᱮᱭᱟ᱾ ᱚᱱᱟ ᱜᱷᱚᱴᱚᱱᱟ ᱨᱮᱭᱟᱜ ᱫᱚ ᱪᱮᱫ ᱦᱚᱸ ᱵᱟᱭ ᱵᱟᱰᱟᱭᱟ᱾ ᱮᱱᱠᱷᱟᱱ ᱩᱱᱤ ᱦᱚᱸ ᱡᱮᱞ ᱠᱚ ᱠᱩᱞ ᱠᱟᱫᱮᱭᱟ᱾ ᱟᱨ ᱮᱴᱟᱜ ᱮᱴᱟᱜ ᱠᱚᱣᱟᱜ ᱡᱟᱦᱟᱸ ᱞᱮᱠᱟ ᱚᱲᱟᱜ ᱠᱚ ᱞᱚ ᱟᱠᱟᱱᱟ, ᱚᱱᱟ ᱠᱷᱚᱱ ᱩᱱᱤᱭᱟᱜ ᱫᱚ ᱮᱠᱫᱚᱢ ᱡᱚᱛᱚ ᱢᱟᱱᱮ ᱴᱳᱴᱟᱞᱤ ᱞᱚ ᱪᱟᱵᱟᱭᱮᱱᱟ᱾ ᱟᱨ ᱟᱡ ᱨᱮᱱ ᱜᱚᱜᱚ ᱦᱚᱲ ᱦᱚᱸ ᱚᱱᱟ ᱠᱚ ᱵᱟᱭ ᱟᱹᱛᱠᱤᱨ ᱫᱟᱲᱮᱭᱟᱫᱟᱜ ᱛᱮ ᱦᱚᱨᱚᱜ ᱞᱟᱹᱜᱤᱫ ᱦᱚᱸ ᱢᱤᱫᱴᱮᱱ ᱠᱤᱪᱨᱤᱡ ᱜᱮ ᱢᱮᱱᱟᱜ ᱛᱟᱭᱟ᱾ ᱟᱫᱚ ᱱᱚᱣᱟ ᱜᱮᱞᱮ ᱪᱤᱱᱛᱟᱹ ᱠᱮᱜᱼᱟ, ᱪᱚᱨᱪᱟ ᱠᱮᱫᱼᱟ ᱡᱮ ᱟᱥᱟᱢ ᱞᱮᱵᱮᱞ ᱨᱮ ᱡᱟᱦᱟᱸ ᱛᱤᱱᱟᱹᱜ ᱜᱮ ᱟᱵᱚᱨᱮᱱ ᱥᱮᱸᱜᱮᱞ ᱠᱟᱹᱢᱤᱭᱟᱹ ᱠᱚ ᱢᱮᱱᱟᱜ ᱠᱚᱣᱟ, ᱩᱱᱠᱩ ᱠᱚ ᱚᱣᱟᱱᱛᱮ ᱱᱤᱭᱟᱹ ᱦᱟᱯᱛᱟ ᱦᱟᱱᱛᱮ ᱱᱟᱛᱮ ᱠᱷᱚᱡ ᱠᱟᱞᱮᱠᱥᱚᱱ ᱠᱟᱛᱮᱫ, ᱥᱚᱢᱵᱷᱚᱵᱚᱛᱚ ᱵᱟᱝ ᱨᱮᱦᱚᱸ ᱢᱤᱫᱴᱮᱱ ᱟᱵᱚ ᱥᱮᱡ ᱠᱷᱚᱱ ᱚᱱᱟ ᱮᱢᱟᱣ ᱠᱚ ᱨᱮᱭᱟᱜ ᱟᱞᱮ ᱞᱮ ᱜᱟᱞᱢᱟᱨᱟᱣ ᱟᱠᱟᱫᱟ᱾ ᱟᱨ ᱵᱟᱹᱠᱤ ᱵᱷᱩᱨ ᱟᱨ ᱚᱱᱠᱟᱛᱮ ᱱᱩᱠᱩ ᱡᱟᱦᱟᱸᱭ ᱱᱤᱨᱫᱳᱥ ᱟᱹᱫᱤᱵᱟᱹᱥᱤ ᱟᱵᱚᱨᱮᱱ ᱢᱮᱱᱟᱜ ᱠᱚ, ᱡᱟᱛᱮ ᱩᱱᱠᱩ ᱚᱱᱟ ᱥᱟᱹᱡᱟᱹᱭ ᱵᱟᱝ ᱧᱟᱢ ᱠᱟᱛᱮᱫ ᱨᱮᱦᱟᱭ ᱠᱚ ᱧᱟᱢ ᱢᱟ, ᱱᱚᱣᱟ ᱟᱯᱤᱞ ᱦᱚᱸ ᱦᱩᱭᱩᱜᱼᱟ ᱱᱟᱦᱟᱜ᱾ ᱟᱨ ᱚᱱᱠᱟᱛᱮ ᱱᱚᱰᱮ ᱡᱟᱦᱟᱸ ᱧᱮᱞ ᱮᱱᱟ, ᱱᱚᱣᱟ ᱜᱷᱚᱴᱚᱱᱟ ᱫᱚ ᱴᱳᱴᱟᱞᱤ ᱯᱞᱟᱱᱤᱝ ᱜᱮᱢ ᱞᱮᱠᱟᱜᱮ ᱱᱤᱛᱚᱜ ᱫᱚ ᱵᱩᱡᱷᱟᱹᱜ ᱠᱟᱱᱟ᱾ ᱢᱮᱱᱠᱷᱟᱱ ᱪᱮᱫ ᱵᱚ ᱪᱮᱠᱟ ᱫᱟᱲᱮᱭᱟᱜᱼᱟ? ᱥᱚᱨᱠᱟᱨ ᱦᱚᱸ ᱵᱚᱰᱚ ᱜᱮ, ᱯᱩᱞᱤᱥ ᱯᱨᱚᱥᱟᱥᱚᱱ ᱵᱚᱰᱚ ᱜᱮ, ᱟᱨ ᱱᱚᱣᱟ ᱥᱴᱮᱴ ᱨᱮ ᱴᱨᱟᱭᱵᱮᱞ ᱡᱟᱦᱟᱸᱭ ᱠᱟᱱᱟ ᱠᱚ, ᱯᱨᱟᱭᱳᱨᱤᱴᱤ ᱫᱚ ᱩᱱᱠᱩ ᱜᱮ ᱢᱟᱲᱟᱝ᱾ ᱠᱟᱹᱱᱩᱱ ᱟᱹᱭᱤᱱ ᱢᱮᱱᱟᱜ ᱜᱮᱭᱟ, ᱢᱮᱱᱠᱷᱟᱱ ᱮᱱ ᱨᱮᱦᱚᱸ ᱥᱟᱥᱚᱠ ᱯᱚᱠᱠᱷᱚ ᱡᱩᱫᱤ ᱚᱱᱟ ᱨᱮᱭ ᱛᱟᱦᱮᱱᱟ, ᱮᱸᱰᱮᱠᱷᱟᱱ ᱚᱱᱟ ᱫᱚ ᱟᱵᱚ ᱵᱚᱱ ᱵᱟᱹᱲᱤᱡ ᱟᱠᱟᱫ ᱨᱮᱦᱚᱸ, ᱵᱟᱵᱚᱱ ᱵᱟᱹᱲᱤᱡ ᱟᱠᱟᱫ ᱨᱮᱦᱚᱸ ᱟᱵᱚᱣᱟᱜ ᱵᱟᱹᱲᱤᱡ ᱜᱮ ᱦᱩᱭᱩᱜᱼᱟ᱾ ᱚᱱᱮ ᱚᱱᱠᱟᱱᱟᱜ ᱱᱚᱰᱮ ᱫᱚ ᱱᱤᱭᱟᱹ ᱫᱷᱟᱣᱟᱜ ᱜᱷᱚᱴᱚᱱᱟ ᱨᱮᱫᱚ ᱧᱮᱞ ᱟᱠᱟᱱᱟ᱾ ᱟᱫᱚ ᱱᱚᱣᱟᱛᱮ ᱡᱚᱛᱚ ᱦᱚᱲ ᱜᱮ ᱱᱚᱣᱟ ᱢᱤᱫᱴᱮᱱ ᱟᱴᱠᱟᱨᱚᱜ ᱠᱟᱱᱟ ᱡᱮ ᱡᱩᱢᱤᱫ ᱪᱷᱟᱰᱟ ᱮᱴᱟᱜ ᱩᱯᱟᱹᱭ ᱫᱚ ᱵᱟᱹᱱᱩᱜᱼᱟ᱾ ᱟᱨ ᱥᱟᱹᱨᱤᱜᱮ ᱟᱹᱫᱤᱵᱟᱹᱥᱤ ᱥᱮᱸᱜᱮᱞ ᱚᱵᱷᱤᱡᱟᱱ ᱟᱵᱚ ᱫᱚ ᱯᱩᱨᱟᱹ ᱟᱹᱭᱤᱱ ᱠᱟᱹᱱᱩᱱ ᱞᱟᱛᱟᱨ ᱨᱮ ᱛᱟᱦᱮᱸ ᱠᱟᱛᱮ ᱜᱮᱵᱚᱱ ᱠᱟᱹᱢᱤ ᱠᱟᱱᱟ᱾ ᱟᱨ ᱱᱚᱣᱟ ᱠᱟᱹᱢᱤ ᱡᱟᱦᱟᱸ ᱵᱚ ᱠᱟᱹᱢᱤ ᱠᱟᱱᱟ, ᱱᱚᱣᱟ ᱫᱚ ᱵᱷᱚᱵᱤᱥᱥᱚ ᱨᱮᱭᱟᱜ ᱠᱟᱹᱢᱤ ᱠᱟᱱᱟ᱾ ᱡᱟᱦᱟᱸᱭ ᱠᱚ ᱧᱮᱞ ᱧᱟᱢ ᱫᱟᱲᱮᱭᱟᱜ ᱪᱟᱦᱮ ᱵᱟᱠᱚ ᱧᱮᱞ ᱧᱟᱢ ᱫᱟᱲᱮᱭᱟᱜ, ᱢᱮᱱᱠᱷᱟᱱ ᱟᱵᱚ ᱫᱚ ᱧᱮᱞ ᱧᱟᱢ ᱫᱟᱲᱮᱭᱟᱜ ᱡᱟᱹᱨᱩᱲᱟ᱾ ᱟᱨ ᱚᱱᱟ ᱞᱮᱠᱟᱛᱮ ᱱᱚᱰᱮᱱᱟᱜ ᱱᱤᱛᱚᱜ ᱜᱷᱚᱴᱚᱱᱟ ᱨᱮᱭᱟᱜ ᱯᱚᱨᱤᱥᱛᱷᱤᱛᱤ ᱫᱚ ᱢᱚᱴᱟᱢᱩᱴᱤ ᱰᱟᱣᱩᱱ ᱟᱠᱟᱱᱟ᱾ ᱮᱱ ᱨᱮᱦᱚᱸ ᱢᱤᱫ ᱱᱟᱠᱷᱟ ᱫᱚ ᱱᱩᱠᱩ 29 ᱜᱷᱟᱨᱚᱸᱡᱽ ᱟᱨ ᱢᱤᱫ ᱱᱟᱠᱷᱟ ᱫᱚ ᱯᱨᱟᱭ 150 ᱜᱟᱱ ᱜᱷᱟᱨᱚᱸᱡᱽ ᱢᱮᱱᱟᱜ ᱠᱚᱣᱟ᱾ ᱩᱱᱠᱩᱣᱟᱜ ᱫᱚ ᱡᱟᱦᱟᱱᱟᱜ ᱠᱷᱚᱛᱤ ᱠᱚᱫᱚ ᱵᱟᱝ ᱦᱩᱭ ᱟᱠᱟᱱᱟ, ᱵᱚᱛᱚᱨ ᱡᱟᱞᱟᱛᱮ ᱮᱱᱦᱚᱸ ᱠᱚ ᱠᱮᱢᱯ ᱟᱠᱟᱱᱟ᱾ ᱟᱨ ᱩᱱᱠᱩ ᱠᱚᱨᱮᱱ ᱦᱚᱸ ᱵᱟᱵᱟ ᱠᱚᱠᱚ ᱥᱟᱵ ᱤᱫᱤ ᱟᱠᱟᱫ ᱠᱚᱣᱟ᱾ ᱟᱫᱚ ᱩᱱᱠᱩ ᱠᱚᱦᱚᱸ ᱟᱥᱣᱟᱥᱚᱱ ᱟᱯᱱᱟᱨ ᱥᱮᱫ ᱠᱷᱚᱡ ᱞᱮ ᱮᱢᱟᱜ ᱠᱚᱣᱟ, ᱫᱟᱲᱮᱭᱟᱜ ᱵᱷᱳᱨ ᱟᱞᱮ ᱦᱚᱸᱞᱮ ᱠᱩᱨᱩᱢᱩᱴᱩᱭᱟ, ᱟᱯᱮᱭᱟᱜ ᱜᱚᱲᱚ ᱦᱚᱸ ᱛᱟᱦᱮᱱᱚᱜ ᱢᱟ᱾ ᱟᱨ ᱚᱱᱠᱟ ᱞᱮᱠᱟᱛᱮ ᱱᱩᱠᱩ ᱵᱮᱫᱩᱥᱤ ᱠᱚᱫᱚ ᱟᱵᱚ ᱩᱰᱩᱠ ᱠᱚ ᱨᱮᱭᱟᱜ ᱵᱚᱱ ᱠᱩᱨᱩᱢᱩᱴᱩᱭᱟ᱾ ᱢᱮᱱᱠᱷᱟᱱ ᱟᱨ ᱢᱤᱫᱴᱮᱱ ᱠᱟᱛᱷᱟ ᱫᱚ ᱱᱚᱣᱟ ᱱᱚᱰᱮ ᱛᱤᱦᱤᱧ ᱵᱟᱰᱟᱭᱮᱱᱟ ᱩᱱᱠᱩ ᱴᱷᱮᱡ ᱠᱷᱚᱱ ᱜᱮ, ᱡᱟᱦᱟᱸᱭ ᱵᱚᱰᱚ ᱠᱚᱫᱚ ᱩᱱ ᱦᱤᱞᱳᱜ ᱚᱲᱟᱜ ᱨᱟᱯᱟᱜ ᱞᱟᱹᱜᱤᱫ ᱠᱚ ᱦᱮᱡ ᱞᱮᱱᱟ, ᱡᱚᱛᱚᱣᱟᱜ ᱠᱚ ᱵᱟᱹᱲᱤᱡ ᱠᱮᱫᱟ᱾ ᱵᱷᱤᱰᱤᱭᱳ ᱯᱷᱳᱴᱳᱡᱽ ᱟᱨ ᱮᱢᱟᱱ ᱛᱮᱢᱟᱱ ᱡᱚᱛᱚᱣᱟᱜ ᱩᱱᱠᱩᱣᱟᱜ ᱦᱚᱸ ᱧᱮᱞᱚᱜ ᱠᱟᱱᱟ᱾ ᱢᱮᱱᱠᱷᱟᱱ ᱚᱱᱟ ᱛᱤᱸᱜᱩ ᱫᱟᱨᱟᱢ ᱞᱟᱹᱜᱤᱫ ᱛᱤᱱᱟᱹᱜ ᱜᱟᱱ ᱟᱹᱫᱤᱵᱟᱹᱥᱤ ᱠᱚᱲᱟ ᱦᱚᱸ ᱟᱜᱼᱥᱟᱨ ᱥᱟᱵ ᱠᱟᱛᱮᱫ ᱩᱱᱠᱩ ᱠᱚ ᱛᱤᱸᱜᱩ ᱫᱟᱨᱟᱢ ᱠᱮᱫᱼᱟ᱾ ᱢᱮᱱᱠᱷᱟᱱ ᱩᱱᱠᱩ ᱪᱮᱛᱟᱱ ᱨᱮᱦᱚᱸ ᱵᱚᱰᱚ ᱫᱚᱠᱚ FIR ᱟᱠᱟᱫᱼᱟ ᱯᱟᱞᱮ ᱛᱚ, ᱟᱨ ᱡᱟᱦᱟᱸ ᱠᱟᱨᱚᱱ ᱛᱮ ᱯᱷᱮᱥᱵᱩᱠ ᱠᱷᱚᱡ ᱦᱩᱭᱩᱜ, ᱡᱟᱦᱟᱸ ᱠᱷᱚᱡ ᱜᱮ ᱦᱩᱭᱩᱜ, ᱩᱱᱠᱩᱣᱟᱜ ᱯᱷᱳᱴᱳ ᱠᱚᱫᱚ ᱥᱠᱨᱤᱱᱥᱚᱴ ᱠᱟᱛᱮᱫ ᱯᱩᱞᱤᱥ ᱴᱷᱮᱡ ᱠᱚ ᱮᱢ ᱟᱠᱟᱣᱟᱫ ᱠᱚᱣᱟ ᱟᱨ ᱩᱱᱠᱩ ᱦᱚᱸ ᱥᱮᱸᱫᱽᱨᱟ ᱵᱷᱮᱫ ᱨᱮ ᱢᱮᱱᱟᱜ ᱠᱚᱣᱟ᱾ ᱟᱫᱚ ᱩᱱᱠᱩ ᱠᱚ ᱚᱱᱟᱜᱮ ᱢᱮᱛᱟᱜ ᱠᱚᱣᱟ ᱡᱮ ᱥᱮᱸᱫᱽᱨᱟ ᱠᱟᱱ ᱠᱷᱟᱡ ᱫᱚᱠᱚ ᱛᱷᱚᱲᱟ ᱜᱟᱱ ᱥᱟᱵᱫᱷᱟᱱ ᱨᱮ ᱛᱟᱦᱮᱱᱚᱜ ᱯᱮ᱾ ᱟᱨ ᱵᱟᱹᱠᱤ ᱢᱟ ᱱᱟᱦᱟᱜ ᱱᱚᱜᱼᱚᱭ ᱤᱧ ᱦᱚᱸ ᱛᱮᱦᱮᱧ ᱜᱤᱧ ᱥᱮᱴᱮᱨ ᱟᱠᱟᱱᱟ, ᱟᱨ ᱵᱟᱹᱠᱤ ᱠᱚ ᱪᱮᱫ ᱠᱚ ᱪᱮᱠᱟᱣ ᱠᱟᱜᱼᱟ ᱩᱱᱟᱹᱜ ᱟᱯᱰᱮᱴ ᱤᱧ ᱦᱚᱸ ᱵᱟᱹᱧ ᱵᱟᱰᱟᱭᱟ᱾ ᱮᱱᱠᱷᱟᱱ ᱯᱩᱞᱤᱥ ᱯᱨᱚᱥᱟᱥᱚᱱ ᱥᱟᱞᱟᱜ ᱜᱟᱞᱢᱟᱨᱟᱣ ᱛᱟᱞᱟᱛᱮ ᱪᱮᱫ ᱥᱚᱢᱟᱫᱷᱟᱱ ᱵᱚ ᱟᱹᱜᱩ ᱫᱟᱲᱮᱭᱟᱜᱼᱟ, ᱚᱱᱟ ᱱᱤᱦᱟᱹᱛ ᱵᱚᱱ ᱟᱹᱜᱩᱭᱟ᱾ ᱟᱨ ᱟᱯᱮ ᱞᱟᱹᱜᱤᱫ ᱱᱮᱭᱟᱭ ᱢᱟᱱᱮ ᱟᱵᱚ ᱞᱟᱹᱜᱤᱫ ᱱᱮᱭᱟᱭ ᱠᱟᱱᱟ᱾ ᱟᱨ ᱡᱟᱦᱟᱸ ᱠᱚ ᱧᱟᱢᱚᱜ ᱫᱚᱨᱠᱟᱨ ᱟᱵᱚ ᱥᱮᱫ ᱠᱷᱚᱱ, ᱚᱱᱟ ᱱᱤᱦᱟᱹᱛ ᱵᱚᱱ ᱟᱹᱯᱤᱞᱟ, ᱚᱞ ᱛᱚᱞ ᱛᱮᱦᱚᱸ ᱞᱮ ᱮᱢᱟ᱾ ᱱᱚᱝᱠᱟᱱᱟᱜ ᱠᱟᱛᱷᱟ ᱩᱱᱠᱩ ᱥᱟᱞᱟᱜ ᱜᱟᱞᱢᱟᱨᱟᱣ ᱠᱟᱛᱮ ᱛᱤᱦᱤᱧ ᱞᱮ ᱦᱮᱡ ᱮᱱᱟ᱾ ᱟᱫᱚ ᱱᱚᱰᱮᱱᱟᱜ ᱯᱚᱨᱤᱥᱛᱷᱤᱛᱤ ᱫᱚ ᱱᱚᱜᱼᱚ ᱱᱚᱝᱠᱟ᱾ ᱱᱤᱭᱟᱹ ᱠᱚᱜᱮ ᱞᱟᱹᱭ ᱠᱟᱛᱮ ᱤᱧ ᱥᱮᱫ ᱠᱷᱚᱡ ᱤᱧᱟᱹᱜ ᱠᱟᱛᱷᱟᱧ ᱛᱷᱩᱠᱩᱢ ᱠᱮᱜᱼᱟ᱾ ᱥᱟᱱᱟᱢ ᱜᱚᱢᱠᱮ ᱠᱚ ᱢᱟ ᱟᱹᱰᱤ ᱟᱭᱢᱟ ᱥᱟᱨᱦᱟᱣ ᱟᱨ ᱥᱮᱸᱜᱮᱞ ᱡᱚᱦᱟᱨ᱾